ᱟᱠᱟᱥᱵᱟᱱᱤ, ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱤᱸᱜᱮ ᱢᱟᱦᱟ, ᱡᱷᱮᱸᱴ ᱵᱚᱸᱜᱟ ᱨᱮᱭᱟᱜ 21 ᱢᱟᱹᱦᱤᱛ᱾ ᱛᱮᱦᱮᱧ ᱟᱠᱷᱲᱟ ᱨᱮᱭᱟᱜ ᱮᱛᱚᱦᱚᱵ ᱨᱮᱫᱚ ᱠᱷᱟᱸᱫᱩᱨᱟᱢ ᱢᱟᱱᱰᱤ ᱟᱨ ᱥᱟᱶᱛᱮᱱ ᱠᱚᱣᱟᱜ ᱠᱷᱮᱢᱴᱟ ᱥᱮᱨᱮᱧ ᱵᱚᱱ ᱟᱸᱡᱚᱢ ᱞᱮᱜᱮ᱾ ᱥᱮᱨᱮᱧ ᱨᱮᱫᱚ ᱢᱮᱱᱟᱜ ᱠᱤᱱᱟ ᱚᱢᱤᱭᱚ ᱢᱩᱨᱢᱩ ᱟᱨ ᱥᱤᱵᱩ ᱵᱮᱥᱨᱟ᱾ ᱠᱷᱟᱸᱫᱩᱨᱟᱢ ᱢᱟᱱᱰᱤ ᱟᱨ ᱥᱟᱶᱛᱮᱱ ᱠᱚᱣᱟᱜ ᱠᱷᱮᱢᱴᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱢᱤᱭᱚ ᱢᱩᱨᱢᱩ ᱟᱨ ᱥᱤᱵᱩ ᱵᱮᱥᱨᱟ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱠᱮᱫᱟ ᱡᱮ ᱥᱟᱪᱟᱨᱦᱮ ᱵᱟᱠᱷᱨᱟ ᱫᱚᱦᱚᱭ ᱨᱮ ᱵᱷᱟᱨᱚᱛ ᱫᱚ ᱟᱭᱢᱟ ᱜᱚᱴᱟᱝ ᱯᱟᱱᱛᱷᱟᱭ ᱥᱟᱵ ᱟᱠᱟᱫᱟ᱾ ᱡᱩᱫᱤᱭᱳ ᱥᱟᱪᱟᱨᱦᱮ ᱵᱟᱹᱲᱤᱡ ᱨᱮ ᱵᱷᱟᱨᱚᱛᱟᱜ ᱮᱱᱮᱢ ᱫᱚ ᱟᱹᱰᱤ ᱜᱮ ᱠᱚᱢᱟ, ᱱᱤᱨᱫᱤᱥᱴᱚ ᱚᱠᱛᱚ ᱨᱮᱱᱟᱜ 5 ᱪᱟᱸᱫᱚ ᱞᱟᱦᱟ ᱨᱮᱜᱮ ᱵᱷᱟᱨᱚᱛ ᱫᱚ ᱯᱮᱴᱨᱳᱞ ᱨᱮ ᱥᱟᱭᱠᱟᱲᱟ 10 ᱦᱟᱹᱴᱤᱧ ᱤᱛᱷᱟᱱᱚᱞ ᱢᱮᱥᱟ ᱨᱮᱱᱟᱜ ᱡᱚᱥ ᱚᱸᱰᱮᱭ ᱦᱟᱢᱮᱴ ᱟᱠᱟᱫᱟ᱾ ᱱᱚᱣᱟ ᱫᱤᱥᱟᱹᱛᱮ ᱩᱱᱤ ᱫᱚ ᱥᱚᱪᱪᱷᱚ ᱵᱷᱟᱨᱚᱛ ᱢᱤᱥᱚᱱ, ᱱᱚᱢᱟᱢᱤ ᱜᱚᱝᱜᱮ, ᱥᱳᱨᱚ ᱵᱤᱫᱽᱭᱩᱛ ᱯᱟᱱᱛᱷᱟ ᱮᱢᱟᱱ ᱠᱚᱨᱮᱱᱟᱜ ᱥᱟᱯᱷᱚᱞᱞᱚ ᱨᱮᱱᱟᱜ ᱠᱟᱛᱷᱟᱭ ᱥᱟᱵ ᱨᱟᱠᱟᱵ ᱟᱠᱟᱫᱟ᱾ ᱵᱮᱥ ᱠᱤᱪᱷᱩ ᱫᱚᱞᱤᱭᱚ ᱟᱨ ᱥᱟᱶᱛᱟᱨᱤ ᱠᱟᱹᱢᱤ ᱯᱟᱱᱛᱷᱟ ᱱᱤᱭᱮᱛᱮ ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ 4 ᱢᱟᱦᱟ ᱨᱮᱱᱟᱜ ᱥᱟᱸᱜᱷᱟᱨ ᱨᱮ ᱜᱟᱯᱟᱱᱚᱜ ᱩᱛᱛᱚᱨ ᱵᱚᱝᱜᱚ ᱛᱮᱭ ᱥᱮᱱᱚᱜᱼᱟ᱾ ᱱᱚᱣᱟ ᱞᱟᱦᱟ ᱩᱱᱤ ᱫᱚ ᱱᱚᱵᱟᱱᱱᱚ ᱨᱮ ᱨᱟᱡᱽᱡᱚ ᱢᱚᱱᱛᱨᱤ ᱥᱚᱵᱷᱟ ᱨᱮᱱᱟᱜ ᱜᱟᱞᱢᱟᱨᱟᱣ ᱨᱮᱭ ᱥᱮᱞᱮᱫᱚᱜᱼᱟ ᱢᱮᱱᱛᱮ ᱠᱷᱚᱵᱚᱨ ᱨᱮ ᱵᱟᱰᱟᱭ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟᱭ, ᱦᱟᱥᱟ ᱵᱟᱠᱷᱨᱟ ᱫᱚᱦᱚ ᱥᱮ ᱢᱟᱴᱤ ᱥᱚᱝᱨᱚᱠᱷᱚᱱ ᱠᱚᱨᱟᱣ ᱞᱟᱹᱜᱤᱫ ᱛᱮ ᱵᱷᱟᱨᱚᱛ ᱫᱚ ᱢᱚᱬᱮ ᱜᱚᱴᱟᱝ ᱯᱟᱱᱛᱷᱟᱭ ᱥᱟᱵ ᱟᱠᱟᱫᱟ᱾ ᱚᱱᱟ ᱠᱚᱫᱚ ᱦᱩᱭᱩᱜ ᱠᱟᱱᱟ ᱦᱟᱥᱟ ᱨᱟᱥᱟᱭᱚᱱᱤᱠ ᱯᱚᱫᱟᱨᱛᱷᱚ ᱢᱩᱠᱛᱚ ᱠᱚᱨᱟᱣ, ᱦᱟᱥᱟ ᱨᱮ ᱦᱮᱱᱟᱜ ᱟᱠᱟᱫ ᱠᱚ ᱡᱤᱵᱽ ᱵᱳᱭᱪᱤᱛᱨᱚ ᱥᱚᱝᱨᱚᱠᱷᱚᱱ, ᱦᱟᱥᱟ ᱨᱮᱱᱟᱜ ᱱᱚᱢᱚᱱᱤᱭᱚᱛᱟ ᱨᱚᱠᱠᱷᱟ ᱠᱚᱨᱟᱣ, ᱚᱛ ᱞᱟᱛᱟᱨ ᱨᱮ ᱫᱟᱜ ᱠᱚᱢᱟᱣ ᱨᱮᱱᱟᱜ ᱚᱡᱮᱛᱮ ᱦᱟᱥᱟ ᱨᱮᱱᱟᱜ ᱠᱷᱚᱛᱤ ᱡᱟᱸᱜᱮ ᱫᱟᱨᱟᱢ ᱟᱨ ᱩᱨᱱᱤ ᱥᱚᱝᱨᱚᱠᱷᱚᱱ᱾ ᱵᱷᱟᱨᱚᱛ ᱫᱚ ᱚᱱᱟ ᱠᱚ ᱟᱠᱚᱴ ᱨᱮᱱᱟᱜ ᱮ ᱨᱤᱠᱟᱹᱭᱮᱫ ᱠᱟᱱᱟ᱾ ᱫᱤᱥᱚᱢ ᱨᱮ ᱯᱟᱨᱚᱢᱮᱱ 24 ᱴᱟᱲᱟᱝ ᱨᱮ 4270 ᱡᱚᱱᱟ ᱠᱳᱨᱳᱱᱟ ᱛᱮᱠᱚ ᱞᱚᱦᱚ ᱡᱩᱨᱤ ᱟᱠᱟᱱᱟ᱾ ᱥᱟᱥᱛᱷᱚ ᱢᱚᱱᱛᱨᱚᱠᱟᱜ ᱛᱮᱦᱮᱧ ᱥᱮᱛᱟᱜ ᱨᱮᱱᱟᱜ ᱵᱩᱞᱮᱴᱤᱱ ᱞᱮᱠᱟᱨᱮ ᱱᱤᱭᱟᱹ ᱚᱠᱛᱮ ᱨᱮᱠᱚ ᱵᱮᱥ ᱟᱠᱟᱱᱟ 2619 ᱡᱚᱱᱟ᱾ ᱜᱚᱡ ᱞᱮᱠᱷᱟ ᱦᱚᱞᱟ ᱠᱷᱚᱱ ᱱᱟᱥᱮᱱᱟᱜ ᱠᱚᱢ ᱠᱟᱛᱮ 15 ᱦᱩᱭ ᱟᱠᱟᱱᱟ᱾ ᱱᱚᱛᱮ ᱯᱚᱱᱚᱛ ᱨᱮ ᱫᱤᱱᱟᱹᱢ ᱠᱳᱨᱳᱱᱟ ᱞᱚᱦᱚ ᱡᱩᱨᱤ ᱱᱟᱥᱮᱱᱟᱜ ᱠᱚᱢᱟᱣ ᱟᱠᱟᱱᱟ᱾ ᱯᱟᱨᱚᱢᱮᱱ 24 ᱴᱟᱲᱟᱝ ᱨᱮ ᱱᱟᱣᱟ ᱠᱟᱨᱛᱮ 31 ᱡᱚᱱᱟ ᱠᱚ ᱞᱚᱦᱚ ᱡᱩᱨᱤ ᱟᱠᱟᱱᱟ᱾ ᱦᱚᱞᱟᱱᱚᱜ ᱱᱚᱣᱟ ᱞᱮᱠᱷᱟ ᱫᱚ ᱛᱟᱦᱮᱸ ᱠᱟᱱᱟ 42 ᱡᱚᱱᱟ᱾ ᱱᱤᱭᱟᱹ ᱚᱠᱛᱮ ᱨᱮᱠᱚ ᱵᱮᱥ ᱟᱠᱟᱱᱟ 33 ᱡᱚᱱᱟ᱾ ᱛᱮᱦᱮᱧ ᱫᱚ ᱡᱮᱜᱮᱛ ᱥᱟᱪᱟᱨᱦᱮ ᱢᱟᱦᱟ ᱥᱮ ᱵᱤᱥᱥᱚ ᱯᱚᱨᱤᱵᱮᱥ ᱫᱤᱵᱚᱥ᱾ ᱜᱚᱴᱟ ᱫᱷᱟᱹᱨᱛᱤ ᱥᱟᱶᱛᱮ ᱱᱚᱣᱟ ᱫᱤᱥᱚᱢ ᱨᱮᱦᱚᱸ ᱟᱭᱢᱟ ᱞᱮᱠᱟᱱᱟᱜ ᱥᱟᱯᱲᱟᱣ ᱟᱠᱷᱲᱟ ᱛᱟᱞᱟᱛᱮ ᱛᱮᱦᱮᱧᱟᱜ ᱢᱟᱦᱟ ᱯᱟᱞᱟᱣᱚᱜ ᱠᱟᱱᱟ᱾ ᱱᱤᱭᱟᱹ ᱫᱷᱟᱣᱟᱜ ᱱᱚᱣᱟ ᱢᱟᱦᱟ ᱨᱮᱱᱟᱜ ᱢᱩᱲᱩᱫ ᱵᱷᱟᱵᱽᱱᱟ ᱫᱚ ᱚᱱᱞᱤ ᱚᱣᱟᱱ ᱟᱨᱛᱷ ᱥᱮ ᱢᱤᱫᱴᱟᱝ ᱜᱮ ᱫᱷᱟᱹᱨᱛᱤ᱾ ᱱᱚᱣᱟ ᱯᱚᱱᱚᱛ ᱨᱮᱦᱚᱸ ᱯᱟᱞᱟᱣᱚᱜ ᱠᱟᱱᱟ ᱟᱨ ᱱᱚᱣᱟ ᱫᱤᱥᱟᱹᱛᱮ ᱟᱭᱢᱟ ᱞᱮᱠᱟᱱᱟᱜ ᱠᱟᱹᱢᱤ ᱯᱟᱱᱛᱷᱟ ᱥᱟᱵ ᱟᱠᱟᱱᱟ᱾ ᱫᱚᱠᱷᱤᱱ 24 ᱯᱚᱨᱜᱚᱱᱟ ᱨᱮᱭᱟᱜ ᱪᱮᱛᱞᱟ ᱥᱮᱱᱴᱨᱟᱞ ᱯᱟᱨᱠ ᱨᱮ ᱥᱟᱯᱲᱟᱣ ᱟᱠᱷᱲᱟ ᱨᱮ ᱯᱩᱨᱚ ᱱᱚᱜᱚᱨ ᱩᱱᱱᱚᱭᱚᱱ ᱢᱚᱱᱛᱨᱤ ᱢᱮᱭᱚᱨ ᱢᱟᱱᱚᱛᱟᱱ ᱯᱷᱤᱨᱦᱟᱫ ᱦᱟᱠᱤᱢ ᱢᱮᱱ ᱟᱠᱟᱫᱟᱭ, ᱯᱚᱨᱤᱵᱮᱥ ᱨᱩᱠᱷᱤᱭᱟᱹ ᱨᱮᱱᱟᱜ ᱚᱝᱜᱤᱠᱟᱨ ᱥᱟᱱᱟᱢ ᱠᱚᱜᱮ ᱦᱟᱛᱟᱣ ᱦᱩᱭᱩᱜ ᱛᱟᱵᱚᱱᱟ᱾ ᱛᱮᱦᱮᱧᱟᱜ ᱢᱟᱦᱟ ᱞᱟᱥᱟᱲᱦᱮᱫ ᱛᱮ ᱥᱚᱦᱚᱨ ᱨᱮ ᱢᱤᱫ ᱪᱟᱸᱫᱚ ᱫᱷᱩᱨᱤᱭᱟᱹ ᱪᱮᱸᱜᱷᱟᱣᱱᱟ ᱪᱟᱨᱦᱮ ᱠᱟᱹᱢᱤ ᱯᱟᱱᱛᱷᱟ ᱦᱚᱸᱭ ᱩᱰᱷᱟᱹᱣ ᱥᱟᱹᱜᱩᱱ ᱠᱮᱫᱟ᱾ ᱩᱪᱪᱚ ᱢᱟᱫᱽᱫᱷᱚᱢᱤᱠ ᱥᱤᱠᱠᱷᱟ ᱥᱚᱝᱥᱚᱫ ᱫᱚ ᱯᱚᱱᱚᱛ ᱨᱮ 11 ᱪᱟᱱᱟᱪ ᱨᱮ ᱵᱷᱚᱨᱛᱤ ᱞᱟᱹᱜᱤᱫ ᱛᱮ ᱱᱳᱴᱤᱥ ᱮ ᱡᱟᱹᱨᱤ ᱟᱠᱟᱫᱟ᱾ ᱥᱠᱩᱞ ᱠᱚ ᱡᱷᱚᱛᱚᱢ ᱠᱷᱚᱱ 400 ᱟᱥᱚᱱ ᱨᱮ ᱯᱟᱹᱴᱷᱩᱣᱟᱹ ᱠᱚ ᱵᱷᱚᱨᱛᱤ ᱫᱟᱲᱮᱭᱟᱠᱚᱣᱟ᱾ ᱞᱟᱦᱟ ᱫᱚ ᱱᱚᱣᱟ ᱥᱤᱢᱟᱹ ᱛᱟᱦᱮᱸ ᱠᱟᱱᱟ 275 ᱡᱚᱱᱟ᱾ ᱱᱮᱛᱟᱨ ᱠᱷᱚᱱ ᱫᱚ ᱥᱟᱭᱠᱟᱲᱟ 35 ᱦᱟᱹᱴᱤᱧ ᱱᱚᱢᱵᱚᱨ ᱧᱟᱢ ᱞᱮᱠᱷᱟᱱ ᱜᱮ ᱵᱤᱜᱽᱜᱟᱱ ᱵᱤᱥᱚᱭ ᱮ ᱦᱟᱛᱟᱣ ᱫᱟᱲᱮᱭᱟᱜᱼᱟ᱾ ᱞᱟᱦᱟ ᱫᱚ ᱛᱟᱦᱮᱸ ᱠᱟᱱᱟ ᱥᱟᱭᱠᱟᱲᱟ 45 ᱦᱟᱹᱴᱤᱧ᱾ ᱵᱟᱝᱞᱟᱫᱮᱥ ᱨᱮᱭᱟᱜ ᱪᱚᱴᱴᱚᱜᱨᱟᱢ ᱵᱚᱱᱫᱚᱨ ᱥᱩᱨ ᱨᱮ ᱥᱤᱛᱟᱠᱩᱱᱰᱩ ᱨᱮ ᱠᱚᱱᱴᱮᱱᱟᱨ ᱰᱤᱯᱳ ᱨᱮ ᱥᱮᱸᱜᱮᱞ ᱫᱷᱚᱨᱟᱣ ᱮᱱ ᱠᱷᱟᱱ ᱜᱚᱡ ᱞᱮᱠᱷᱟ ᱵᱟᱹᱲᱛᱤ ᱠᱟᱛᱮ ᱦᱩᱭ ᱟᱠᱟᱱᱟ 37 ᱡᱚᱱᱟ᱾ ᱩᱱᱠᱩ ᱢᱩᱫᱽᱨᱮ ᱢᱚᱬᱮ ᱡᱚᱱᱟ ᱫᱚ ᱫᱚᱢᱠᱚᱞ ᱨᱮᱱ ᱠᱟᱹᱢᱤᱭᱟᱹ᱾ ᱦᱚᱞᱟ ᱧᱤᱫᱟᱹ ᱱᱚᱣᱟ ᱵᱮᱜᱷᱚᱴᱚᱱ ᱨᱮ ᱴᱷᱤᱠ ᱛᱤᱱᱟᱹᱜ ᱦᱚᱲ ᱠᱚ ᱡᱚᱠᱷᱚᱢ ᱟᱠᱟᱱᱟ ᱵᱟᱝ ᱵᱟᱰᱟᱭ ᱠᱟᱱ ᱨᱮᱦᱚᱸ, 300-400 ᱠᱚᱢ ᱫᱚ ᱵᱟᱝ ᱠᱚ ᱦᱩᱭᱩᱜᱼᱟ᱾ ᱩᱱᱠᱩ ᱢᱩᱫᱽᱨᱮ ᱫᱚᱢᱠᱚᱞ ᱟᱨ ᱯᱩᱞᱤᱥ ᱠᱟᱹᱢᱤᱭᱟᱹ ᱦᱚᱸ ᱦᱮᱱᱟᱜ ᱟᱠᱟᱫ ᱠᱚᱣᱟ᱾ ᱟᱹᱰᱤ ᱦᱚᱲᱟᱜ ᱚᱵᱚᱥᱛᱷᱟ ᱜᱮ ᱫᱚᱢᱮ ᱵᱟᱹᱲᱤᱡ ᱜᱮ ᱛᱟᱠᱚᱣᱟ᱾ ᱫᱚᱢᱠᱚᱞ ᱵᱟᱦᱤᱱᱤ ᱥᱟᱶᱛᱮ ᱵᱟᱝᱞᱟᱫᱮᱥ ᱥᱮᱱᱟ ᱯᱷᱟᱹᱫ ᱨᱮᱱ 250 ᱡᱚᱱᱟ ᱥᱚᱦᱮᱫ ᱡᱳᱞ ᱥᱮᱸᱜᱮᱞ ᱤᱬᱤᱡ ᱟᱨ ᱩᱫᱽᱫᱷᱟᱹᱨ ᱠᱟᱹᱢᱤ ᱨᱮ ᱡᱚᱦᱚᱲ ᱦᱮᱱᱟᱜ ᱟᱠᱟᱫ ᱠᱚᱣᱟ᱾ ᱫᱟᱨᱟᱭ ᱠᱟᱱ ᱥᱩᱠᱩᱨᱵᱟᱨ 10 ᱢᱟᱹᱦᱤᱛ ᱠᱷᱚᱱ ᱯᱚᱱᱚᱛ ᱵᱤᱫᱷᱟᱱ ᱥᱚᱵᱷᱟ ᱨᱮᱱᱟᱜ ᱚᱫᱷᱤᱵᱮᱥᱚᱱ ᱮᱛᱚᱦᱚᱵᱚᱜᱼᱟ᱾ ᱪᱟᱞᱟᱜᱼᱟ 17 ᱢᱟᱹᱦᱤᱛ ᱫᱷᱟᱹᱵᱤᱡ ᱛᱮ᱾ ᱚᱱᱟ ᱞᱟᱹᱜᱤᱫ ᱛᱮ ᱦᱟᱯᱛᱟ ᱮᱛᱚᱦᱚᱵ ᱨᱮᱜᱮ ᱡᱷᱚᱛᱚᱢ ᱫᱚᱞᱟᱜ ᱵᱳᱭᱴᱷᱚᱠ ᱦᱚᱦᱚ ᱟᱠᱟᱱᱟ ᱢᱮᱱᱛᱮ ᱯᱚᱨᱤᱥᱚᱫᱤᱭᱚ ᱫᱚᱯᱛᱚᱨᱟᱜ ᱠᱷᱚᱵᱚᱨ ᱨᱮ ᱵᱟᱰᱟᱭ ᱟᱠᱟᱱᱟ᱾ ᱯᱚᱱᱚᱛ ᱥᱚᱨᱠᱟᱨ ᱫᱚ ᱵᱟᱱᱯᱩᱱ ᱨᱮ ᱩᱰᱟᱹᱱ ᱜᱷᱟᱹᱴᱤ ᱛᱮᱭᱟᱨ ᱨᱟᱠᱟᱵ ᱨᱮᱱᱟᱜ ᱩᱫᱽᱡᱳᱜᱽ ᱮ ᱦᱟᱛᱟᱣᱮᱫ ᱠᱟᱱᱟ᱾ ᱠᱮᱱᱫᱨᱚᱣᱟᱜ ᱩᱰᱟᱹᱱ ᱯᱟᱱᱛᱷᱟ ᱥᱚᱯᱚᱦᱚᱫ ᱛᱮ ᱱᱚᱣᱟ ᱠᱟᱹᱢᱤ ᱠᱚᱨᱟᱣ ᱞᱟᱹᱜᱤᱫᱚᱜ ᱠᱟᱱᱟ᱾ ᱱᱚᱰᱮ ᱤᱥᱠᱳᱣᱟᱜ ᱢᱤᱫᱴᱟᱝ ᱮᱭᱟᱨ ᱥᱴᱨᱤᱯ ᱞᱟᱦᱟ ᱠᱷᱚᱱ ᱜᱮ ᱦᱮᱱᱟᱜ ᱟᱠᱟᱫᱟ᱾ ᱚᱱᱟ ᱯᱚᱨᱤᱠᱟᱴᱷᱟᱢᱳ ᱠᱟᱹᱢᱤ ᱨᱮ ᱞᱟᱜᱟᱣ ᱥᱟᱱᱟᱭᱮ ᱠᱟᱱᱟ ᱯᱨᱚᱥᱟᱥᱚᱱ᱾ ᱱᱚᱰᱮ ᱦᱩᱰᱤᱧ ᱩᱰᱟᱹᱱ ᱠᱚ ᱟᱬᱜᱚ ᱨᱟᱠᱟᱵ ᱨᱮᱱᱟᱜ ᱵᱮᱵᱚᱥᱛᱷᱟ ᱛᱟᱦᱮᱱᱟ ᱢᱮᱱᱛᱮ ᱱᱚᱵᱟᱱᱱᱚᱣᱟᱜ ᱠᱷᱚᱵᱚᱨ ᱨᱮ ᱵᱟᱰᱟᱭ ᱟᱠᱟᱱᱟ᱾ ᱩᱲᱤᱥᱥᱟ ᱨᱮᱱᱟᱜ ᱯᱩᱱᱚᱨᱜᱚᱴᱷᱤᱛ ᱢᱚᱱᱛᱨᱤ ᱢᱟᱰᱮᱨ ᱨᱮᱱ 21 ᱡᱚᱱᱟ ᱥᱚᱦᱮᱫ ᱛᱮᱦᱮᱧ ᱠᱤᱨᱤᱭᱟᱹ ᱠᱚ ᱟᱛᱟᱝ ᱠᱮᱫᱟ᱾ ᱩᱱᱠᱩ ᱢᱩᱫᱽᱨᱮ 13 ᱡᱚᱱᱟ ᱫᱚ ᱠᱮᱵᱤᱱᱮᱴ ᱟᱨ ᱤᱨᱟᱹᱞ ᱡᱚᱱᱟ ᱫᱚ ᱯᱨᱚᱛᱤᱢᱚᱱᱛᱨᱤ᱾ ᱵᱷᱩᱵᱚᱱᱮᱥᱚᱨ ᱨᱮ ᱯᱚᱱᱚᱛ ᱜᱚᱢᱠᱮ ᱩᱱᱠᱩ ᱠᱤᱨᱟᱹᱭ ᱟᱛᱟᱝ ᱦᱚᱪᱚ ᱠᱮᱫ ᱠᱚᱣᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱛᱷᱩᱛᱤ᱾ ᱥᱟᱛᱟᱢ ᱫᱚ ᱯᱚᱨᱤᱵᱮᱥ ᱚᱠᱟ ᱞᱮᱠᱟᱛᱮ ᱱᱟᱯᱟᱭ ᱵᱚᱱ ᱫᱚᱦᱚᱭᱟ᱾ ᱛᱷᱩᱛᱤᱭᱮᱫᱟᱭ ᱥᱩᱱᱤᱞ ᱪᱚᱱᱫᱨᱚ ᱥᱚᱨᱮᱱ᱾ ᱨᱟᱦᱞᱟ ᱟᱧᱪᱟᱨ ᱨᱮ ᱩᱠᱩ ᱠᱟᱛᱮ ᱡᱟᱹᱲᱤ ᱫᱟᱜ ᱮ ᱛᱟᱦᱮᱸ ᱞᱮᱱᱟᱭ᱾ ᱡᱟᱹᱯᱩᱫ ᱫᱤᱱ ᱨᱮ ᱡᱟᱹᱲᱤ ᱫᱟᱜ ᱫᱚ ᱥᱮᱨᱢᱟ ᱠᱷᱚᱱᱟᱜ ᱡᱷᱟᱨᱟᱣ ᱮᱱᱟᱭ᱾ ᱯᱩᱠᱷᱨᱤ, ᱜᱟᱰᱟ, ᱱᱟᱹᱭ ᱠᱚ ᱡᱷᱚᱛᱚ ᱡᱟᱹᱲᱤ ᱫᱟᱜ ᱛᱮ ᱩᱵᱩᱞ ᱰᱩᱵᱩᱞ᱾ ᱨᱚᱦᱚᱲ ᱫᱟᱨᱮ, ᱨᱚᱦᱚᱲ ᱦᱟᱥᱟ, ᱨᱟᱹᱥᱠᱟᱹ ᱛᱮ ᱢᱚᱱᱮ ᱪᱮᱦᱮᱞ ᱪᱮᱯᱮᱞ᱾ ᱪᱮᱬᱮ ᱪᱩᱯᱲᱤ, ᱡᱤᱵᱽ ᱡᱤᱭᱟᱹᱞᱤ ᱟᱹᱰᱤ ᱜᱮᱠᱚ ᱠᱩᱥᱤᱭᱮᱱᱟ᱾ ᱵᱟᱹᱫᱽ ᱵᱟᱹᱭᱦᱟᱹᱲ ᱜᱟᱰᱟ ᱠᱚᱨᱮ ᱢᱚᱡᱽ ᱛᱮᱠᱚ ᱯᱟᱭᱨᱟᱭᱮᱱᱟ᱾ ᱨᱮᱭᱟᱲ ᱦᱚᱭᱛᱮ ᱨᱟᱵᱟᱝ ᱫᱤᱱ ᱫᱚ ᱳᱭᱳ ᱯᱚᱴᱚᱢ ᱛᱮᱜᱮ ᱛᱟᱦᱮᱸ ᱥᱟᱱᱟ᱾ ᱵᱮᱲᱟ ᱥᱟᱞᱟᱜ ᱩᱱ ᱡᱚᱠᱷᱟᱜ ᱫᱚ ᱟᱹᱰᱤ ᱜᱮ ᱵᱷᱟᱵᱽ ᱡᱚᱝᱟᱜ᱾ ᱥᱟᱹᱨᱤ ᱜᱮ, ᱥᱤᱨᱡᱚᱱᱤᱡ ᱟᱹᱰᱤ ᱡᱚᱛᱚᱱ ᱠᱟᱛᱮ ᱱᱚᱣᱟ ᱥᱚᱨᱮᱥ ᱫᱷᱟᱹᱨᱛᱤ ᱵᱮᱱᱟᱣ ᱟᱠᱟᱫᱟᱭ᱾ ᱵᱤᱨ ᱵᱩᱨᱩ, ᱫᱟᱨᱮ ᱱᱟᱹᱲᱤ, ᱱᱟᱹᱭ, ᱫᱚᱨᱭᱟ, ᱚᱜᱚᱢ ᱫᱚᱨᱭᱟ, ᱜᱤᱛᱤᱞ, ᱵᱟᱦᱟ, ᱡᱷᱟᱨᱱᱟ, ᱡᱷᱚᱛᱚ ᱟᱛᱮᱫ ᱜᱮ ᱟᱵᱚᱣᱟᱜ ᱫᱷᱟᱹᱨᱛᱤ ᱫᱚ ᱥᱟᱡᱟᱣ ᱟᱠᱟᱱᱟ᱾ ᱟᱹᱰᱤ ᱨᱟᱹᱥᱠᱟᱹᱧ ᱟᱴᱠᱟᱨᱟ ᱢᱟᱹᱱᱢᱤ ᱡᱚᱱᱚᱢ ᱠᱟᱛᱮ ᱱᱚᱣᱟ ᱫᱷᱟᱹᱨᱛᱤ ᱨᱮᱧ ᱡᱟᱱᱟᱢ ᱟᱠᱟᱱ ᱛᱮ᱾ ᱟᱵᱚᱣᱟᱜ ᱯᱩᱱ ᱥᱮᱫ ᱨᱮ ᱡᱟᱦᱟᱸ ᱜᱮ ᱢᱮᱱᱟᱜᱼᱟ, ᱚᱱᱟ ᱜᱮ ᱦᱩᱭᱩᱜ ᱠᱟᱱᱟ ᱯᱚᱨᱤᱵᱮᱥ᱾ ᱡᱟᱦᱟᱱ ᱯᱨᱟᱠᱨᱤᱛᱤᱠ, ᱥᱮᱨᱣᱟ, ᱨᱟᱡᱽᱟᱹᱨᱤ, ᱠᱟᱹᱣᱰᱤᱭᱟᱹᱨᱤ ᱟᱵᱚᱣᱟᱜ ᱯᱩᱱ ᱥᱮᱫ ᱨᱮ ᱢᱮᱱᱟᱜᱼᱟ ᱟᱨ ᱟᱵᱚᱣᱟᱜ ᱡᱤᱭᱚᱱ ᱨᱮ, ᱥᱟᱶᱛᱟ ᱨᱮ ᱩᱫᱽᱜᱟᱹᱣ ᱮ ᱮᱢᱟᱭ, ᱚᱱᱟ ᱡᱷᱚᱛᱚ ᱟᱛᱮᱫ ᱜᱮ ᱦᱩᱭᱩᱜ ᱠᱟᱱᱟ ᱯᱚᱨᱤᱵᱮᱥ᱾ ᱟᱵᱚᱣᱟᱜ ᱚᱲᱟᱜ ᱯᱩᱱ ᱥᱮᱫ ᱨᱮ ᱢᱟᱹᱱᱢᱤ, ᱵᱤᱨ ᱵᱩᱨᱩ, ᱫᱟᱨᱮ ᱱᱟᱹᱲᱤ, ᱡᱤᱵᱽ ᱡᱤᱭᱟᱹᱞᱤ ᱡᱟᱦᱟᱸ ᱜᱮᱵᱚᱱ ᱧᱮᱞᱟ ᱟᱨ ᱡᱟᱦᱟᱸ ᱠᱚᱜᱮ ᱟᱵᱚᱣᱟᱜ ᱡᱤᱭᱚᱱ ᱞᱟᱹᱜᱤᱫ ᱞᱟᱹᱠᱛᱤ ᱠᱟᱱᱟ, ᱚᱱᱟ ᱜᱮ ᱦᱩᱭᱩᱜ ᱠᱟᱱᱟ ᱟᱵᱚᱣᱟᱜ ᱯᱚᱨᱤᱵᱮᱥ᱾ ᱱᱚᱣᱟ ᱯᱚᱨᱤᱵᱮᱥ ᱱᱟᱯᱟᱭ ᱛᱮ ᱫᱚᱦᱚ ᱞᱟᱹᱜᱤᱫ 1974 ᱥᱟᱞ ᱨᱮᱭᱟᱜ 5 ᱡᱩᱱ ᱡᱟᱹᱛᱤᱥᱚᱝᱜᱷᱚ ᱵᱤᱥᱥᱚ ᱯᱚᱨᱤᱵᱮᱥ ᱫᱤᱵᱚᱥ ᱢᱮᱱᱛᱮ ᱩᱪᱷᱟᱹᱱ ᱟᱠᱟᱫᱟᱭ᱾ ᱩᱱ ᱠᱷᱚᱱᱟᱜ ᱜᱮ ᱫᱷᱟᱹᱨᱛᱤ ᱨᱮᱱ ᱥᱟᱱᱟᱢ ᱦᱚᱲ ᱱᱚᱣᱟ ᱢᱟᱦᱟ ᱢᱟᱱᱟᱣ ᱠᱟᱛᱮ ᱵᱚᱱ ᱦᱤᱡᱩᱜ ᱠᱟᱱᱟ᱾ ᱥᱚᱥᱱᱚᱜ ᱨᱮᱭᱟᱜ ᱮᱛᱚᱦᱚᱵ ᱨᱮ ᱟᱵᱚᱣᱟᱜ ᱯᱚᱨᱤᱵᱮᱥ ᱟᱹᱰᱤ ᱱᱟᱯᱟᱭ ᱜᱮ ᱛᱟᱦᱮᱸ ᱠᱟᱱᱟ᱾ ᱱᱟᱹᱭ ᱫᱟᱜ, ᱫᱚᱨᱭᱟ ᱫᱟᱜ ᱯᱷᱟᱨᱪᱟ ᱜᱮ ᱛᱟᱦᱮᱸ ᱠᱟᱱᱟ᱾ ᱢᱟᱹᱱᱢᱤ ᱱᱟᱱᱟ ᱦᱩᱱᱟᱹᱨ ᱠᱟᱹᱢᱤ ᱨᱮ ᱩᱛᱱᱟᱹᱣ ᱨᱮᱠᱚ ᱥᱮᱞᱮᱫ ᱮᱱᱟ᱾ ᱢᱟᱹᱱᱢᱤ ᱠᱚᱣᱟᱜ ᱪᱟᱦᱤᱫᱟ, ᱞᱟᱞᱚᱪ ᱵᱟᱲᱦᱟᱣ ᱮᱱᱟ᱾ ᱪᱟᱥᱵᱟᱥ ᱠᱟᱹᱢᱤ ᱨᱮ ᱞᱟᱜᱟᱣ ᱱᱟᱦᱟᱜ ᱵᱳᱭᱜᱟᱱᱤᱠ ᱯᱨᱚᱡᱩᱠᱛᱤ, ᱛᱮᱡᱚ ᱜᱚᱡ ᱨᱟᱱ ᱵᱮᱥᱤ ᱠᱟᱭᱛᱮ ᱪᱟᱥ ᱨᱮ ᱵᱮᱣᱦᱟᱨ, ᱠᱟᱹᱭᱛᱩᱠ ᱯᱚᱨᱤᱵᱚᱦᱚᱱ ᱵᱮᱵᱚᱥᱛᱷᱟ ᱩᱛᱱᱟᱹᱣ, ᱪᱤᱠᱤᱛᱥᱟ ᱵᱤᱜᱽᱜᱟᱱᱟᱜ ᱱᱟᱣᱟ ᱱᱟᱣᱟ ᱟᱵᱤᱥᱠᱟᱨ, ᱩᱯᱚᱜᱨᱚᱦᱚ ᱵᱮᱵᱚᱥᱛᱷᱟ ᱩᱛᱱᱟᱹᱣ ᱥᱟᱶ ᱥᱟᱶ ᱛᱮᱜᱮ ᱮᱛᱚᱦᱚᱵ ᱮᱱᱟ ᱫᱩᱥᱚᱱ᱾ ᱦᱚᱭ ᱫᱩᱥᱚᱱ, ᱦᱟᱥᱟ ᱫᱩᱥᱚᱱ, ᱫᱟᱜ ᱫᱩᱥᱚᱱ, ᱥᱟᱶᱛᱟ ᱫᱩᱥᱚᱱ, ᱧᱮᱧᱮᱞᱟᱜ ᱫᱩᱥᱚᱱ, ᱟᱨᱦᱚᱸ ᱟᱭᱢᱟ ᱨᱚᱠᱚᱢᱟᱜ ᱫᱩᱥᱚᱱ ᱛᱟᱞᱟ ᱛᱮᱜᱮ ᱫᱷᱟᱹᱨᱛᱤ ᱫᱚ ᱟᱹᱰᱤ ᱢᱟᱨᱟᱝ ᱟᱱᱟᱴ ᱨᱮ ᱯᱟᱲᱟᱣ ᱮᱱᱟ᱾ ᱠᱟᱨᱠᱷᱟᱱᱟ, ᱜᱟᱹᱰᱤ, ᱨᱮᱯᱷᱨᱤᱡᱟᱨᱮᱴᱚᱨ, ᱮᱭᱟᱨ ᱠᱚᱱᱰᱤᱥᱚᱱᱟᱨ ᱠᱷᱚᱱᱟᱜ ᱩᱰᱩᱠᱚᱜ ᱵᱤᱥᱟᱠᱛᱚ gas, carbon dioxide, nitrogen dioxide, sulphur dioxide, chlorofluorocarbon, carbon monoxide ᱦᱚᱭ ᱨᱮ ᱢᱮᱥᱟ ᱠᱷᱟᱹᱛᱤᱨ ᱢᱟᱹᱱᱢᱤ ᱥᱟᱶᱛᱮ ᱮᱴᱟᱜ ᱡᱤᱵᱽ ᱡᱤᱭᱟᱹᱞᱤ ᱠᱚᱦᱚᱸ ᱥᱟᱦᱮᱸᱫ ᱛᱮᱠᱚ ᱦᱟᱨᱠᱮᱛ ᱥᱟᱥᱮᱛᱚᱜ ᱠᱟᱱᱟ᱾ ᱠᱟᱨᱠᱷᱟᱱᱟ ᱠᱷᱚᱱᱟᱜ ᱩᱰᱩᱠᱚᱜ ᱡᱚᱵᱽᱨᱟ ᱠᱚ ᱱᱟᱹᱭ ᱫᱟᱜ, ᱫᱚᱨᱭᱟ ᱫᱟᱜ ᱨᱮ ᱢᱮᱥᱟ ᱠᱷᱟᱹᱛᱤᱨ ᱫᱟᱜ ᱨᱮᱱ ᱦᱟᱹᱠᱩ ᱦᱚᱸᱠᱚ ᱜᱩᱡᱩᱜ ᱠᱟᱱᱟ᱾ ᱱᱚᱝᱠᱟᱱ ᱫᱩᱥᱚᱱ ᱠᱷᱟᱹᱛᱤᱨ ᱛᱮ ᱵᱟᱱ, ᱟᱠᱟᱞ, ᱫᱚᱨᱭᱟ ᱛᱚᱞ ᱵᱟᱲᱦᱟᱣ, ᱫᱷᱟᱹᱨᱛᱤ ᱞᱚᱞᱚ ᱤᱫᱤᱜ ᱠᱟᱱᱟ, ᱦᱟᱥᱟ ᱩᱨᱵᱚᱨᱚᱛᱟ ᱠᱚᱢᱟᱜ ᱠᱟᱱᱟ, ᱢᱤᱛᱷᱮᱱ ᱜᱮᱥ ᱵᱟᱲᱦᱟᱜ ᱠᱟᱱᱟ, ᱯᱩᱠᱷᱨᱤ ᱨᱮ ᱟᱜᱟᱪᱷᱟ ᱵᱟᱲᱦᱟᱜ ᱠᱟᱱᱟ᱾ ᱯᱚᱨᱤᱵᱮᱥ ᱠᱷᱚᱱᱟᱜ ᱫᱩᱥᱚᱱ ᱥᱟᱦᱟ ᱞᱮᱱᱠᱷᱟᱱ ᱵᱳᱜᱮᱛᱮ ᱱᱟᱯᱟᱭ ᱛᱮᱵᱚᱱ ᱵᱟᱧᱪᱟᱣ ᱫᱟᱲᱮᱭᱟᱜᱼᱟ᱾ ᱦᱚᱭ ᱨᱮ ᱵᱷᱟᱜᱮ ᱴᱷᱤᱠ ᱥᱟᱦᱮᱫ ᱵᱚᱱ ᱦᱟᱛᱟᱣ ᱫᱟᱲᱮᱭᱟᱜᱼᱟ᱾ ᱟᱡᱷᱟᱲ ᱡᱟᱞᱟ ᱵᱮᱜᱚᱨ ᱡᱤᱭᱚᱱ ᱵᱚ ᱞᱟᱦᱟ ᱤᱫᱤ ᱫᱟᱲᱮᱭᱟᱜᱼᱟ᱾ ᱡᱚᱞᱚᱵᱟᱭᱩᱣᱟᱜ ᱵᱚᱫᱞᱟᱣ ᱥᱮ ᱵᱚᱫᱚᱞ ᱵᱚ ᱟᱴᱠᱟᱣ ᱫᱟᱲᱮᱭᱟᱜᱼᱟ᱾ ᱞᱚᱞᱚ ᱫᱷᱟᱹᱨᱛᱤ ᱵᱚᱱ ᱨᱮᱭᱟᱲ ᱫᱟᱲᱮᱭᱟᱜᱼᱟ᱾ ᱵᱟᱱ ᱟᱠᱟᱞ ᱵᱚ ᱟᱴᱠᱟᱣ ᱥᱮ ᱴᱮᱠᱟᱣ ᱫᱟᱨᱟᱢ ᱫᱟᱲᱮᱭᱟᱜᱼᱟ ᱵᱚ᱾ ᱵᱟᱥᱛᱩᱛᱟᱱᱛᱨᱤᱠ ᱵᱷᱟᱨᱥᱟᱢᱢᱚ ᱵᱚᱱ ᱫᱚᱦᱚ ᱫᱟᱲᱮᱭᱟᱜᱼᱟ᱾ ᱚᱱᱟ ᱞᱟᱹᱜᱤᱫ ᱛᱮ ᱯᱚᱨᱤᱵᱮᱥ ᱠᱷᱚᱱᱟᱜ ᱫᱩᱥᱚᱱ ᱥᱟᱦᱟ ᱨᱮᱱᱟᱜ ᱞᱟᱹᱠᱛᱤ ᱫᱚ ᱢᱮᱱᱟᱜᱼᱟ᱾ ᱫᱷᱟᱹᱨᱛᱤ ᱟᱭᱳᱣᱟᱜ ᱦᱟᱨᱠᱮᱛ ᱥᱟᱥᱮᱛ ᱥᱟᱦᱟ ᱠᱟᱛᱮ ᱫᱷᱟᱹᱨᱛᱤ ᱥᱩᱠ ᱛᱮ ᱥᱟᱶᱟᱨ ᱛᱮ ᱫᱚᱦᱚ ᱞᱟᱹᱜᱤᱫ ᱡᱟᱦᱟᱱ ᱠᱟᱹᱢᱤ ᱠᱚ ᱟᱵᱚ ᱥᱟᱱᱟᱢ ᱢᱟᱹᱱᱢᱤ ᱠᱚ ᱠᱩᱨᱩᱢᱩᱴᱩ ᱦᱩᱭᱩᱜ ᱛᱟᱵᱚᱱᱟ, ᱚᱱᱟ ᱠᱚᱫᱚ ᱦᱩᱭᱩᱜ ᱠᱟᱱᱟ: ᱫᱟᱨᱮ ᱨᱚᱦᱚᱭ ᱦᱩᱭᱩᱜ ᱛᱟᱵᱚᱱᱟ᱾ ᱠᱟᱹᱢᱤ ᱨᱮ ᱞᱟᱜᱟᱣ ᱞᱟᱹᱜᱤᱫ ᱫᱟᱨᱮ ᱢᱟᱜ ᱞᱮᱠᱷᱟᱱ ᱟᱨᱦᱚᱸ ᱡᱟᱹᱥᱛᱤ ᱠᱟᱭᱛᱮ ᱫᱟᱨᱮ ᱨᱚᱦᱚᱭ ᱦᱩᱭᱩᱜ ᱛᱟᱵᱚᱱᱟ᱾ ᱟᱨ ᱟᱹᱫᱤᱵᱟᱹᱥᱤ ᱜᱮᱛᱚ ᱫᱟᱨᱮ ᱵᱚᱱ ᱵᱚᱸᱜᱟᱣᱟᱜᱼᱟ᱾ ᱟᱨ ᱟᱹᱫᱤᱵᱟᱹᱥᱤ ᱜᱮᱛᱚ ᱫᱟᱨᱮ ᱵᱚᱱ ᱵᱚᱸᱜᱟᱣᱟᱜᱼᱟ᱾ ᱟᱨ ᱵᱚᱸᱜᱟᱣᱟᱜ ᱠᱷᱟᱹᱛᱤᱨ ᱫᱟᱨᱮ ᱨᱚᱦᱚᱭ ᱛᱟᱞᱟᱛᱮ ᱫᱷᱟᱹᱨᱛᱤ ᱨᱮᱱ ᱥᱟᱱᱟᱢ ᱢᱟᱹᱱᱢᱤ ᱠᱚᱴᱷᱮᱱ ᱟᱹᱰᱤ ᱢᱟᱨᱟᱝ ᱫᱟᱹᱭᱠᱟᱹ ᱵᱚᱱ ᱫᱚᱦᱚ ᱦᱚᱴᱚ ᱠᱟᱜᱼᱟ᱾ ᱯᱞᱟᱥᱴᱤᱠ ᱵᱮᱣᱦᱟᱨ ᱵᱚ ᱠᱚᱢᱟᱣ ᱫᱟᱲᱮᱭᱟᱜᱼᱟ᱾ ᱡᱮᱞᱮᱠᱟ, ᱵᱟᱡᱟᱨ ᱛᱮ ᱩᱰᱩᱠ ᱞᱮᱠᱷᱟᱱ ᱫᱚ ᱯᱟᱴ ᱨᱮᱭᱟᱜ ᱵᱟᱝᱠᱷᱟᱱ ᱜᱮᱸᱫᱟᱜ ᱨᱮᱭᱟᱜ ᱵᱮᱜᱽ ᱵᱚ ᱥᱚᱸᱜᱮ ᱛᱟᱨᱟ ᱠᱟᱜᱼᱟ᱾ ᱪᱮᱫᱟᱜ ᱥᱮ ᱯᱞᱟᱥᱴᱤᱠ ᱨᱮᱭᱟᱜ ᱠᱮᱱ ᱨᱟᱹᱯᱩᱫ ᱛᱮ ᱚᱠᱛᱚ ᱞᱟᱜᱟᱜᱼᱟ 100 ᱥᱮᱨᱢᱟ ᱥᱮ 1000 ᱵᱚᱪᱷᱚᱨ᱾ ᱮᱞᱩᱢᱤᱱᱤᱭᱟᱢ ᱨᱮᱭᱟᱜ ᱠᱮᱱ ᱨᱟᱹᱯᱩᱫ ᱛᱮ ᱚᱠᱛᱚ ᱞᱟᱜᱟᱜᱼᱟ 100 ᱥᱮᱨᱢᱟ᱾ ᱯᱞᱟᱥᱴᱤᱠ ᱨᱮᱭᱟᱜ ᱵᱳᱛᱚᱞ ᱦᱟᱥᱟ ᱫᱷᱩᱲᱤ ᱨᱮ ᱵᱟᱝ ᱢᱮᱥᱟᱜᱼᱟ᱾ ᱚᱱᱟ ᱠᱷᱟᱹᱛᱤᱨ ᱯᱞᱟᱥᱴᱤᱠ, ᱯᱚᱞᱤᱛᱷᱤᱱ, ᱛᱷᱟᱨᱢᱳᱠᱚᱞ, ᱠᱟᱸᱪ, ᱮᱠᱥᱨᱮ ᱯᱞᱮᱴ, MRI plate ᱡᱟᱦᱟᱸ ᱛᱤᱱᱟᱹᱜ ᱠᱚᱢ ᱵᱚᱱ ᱵᱮᱣᱦᱟᱨᱟ, ᱩᱱᱟᱹᱜ ᱜᱮ ᱵᱩᱜᱤᱜᱼᱟ᱾ ᱫᱷᱟᱹᱨᱛᱤ ᱨᱮ ᱱᱟᱱᱟ ᱦᱩᱱᱟᱹᱨ ᱡᱚᱵᱽᱨᱟ, ᱡᱮᱞᱮᱠᱟ ᱚᱲᱟᱜ ᱨᱮᱱᱟᱜ ᱡᱚᱵᱽᱨᱟ, ᱠᱟᱨᱠᱷᱟᱱᱟ ᱨᱮᱱᱟᱜ ᱡᱚᱵᱽᱨᱟ, ᱪᱟᱥ ᱠᱟᱹᱢᱤ ᱨᱮᱱᱟᱜ ᱡᱚᱵᱽᱨᱟ, ᱯᱳᱨᱚᱥᱚᱵᱷᱟ ᱨᱮᱱᱟᱜ ᱡᱚᱵᱽᱨᱟ, ᱡᱳᱭᱵᱚ ᱡᱚᱵᱽᱨᱟ, ᱪᱤᱠᱤᱛᱥᱟ ᱨᱮᱱᱟᱜ ᱡᱚᱵᱽᱨᱟ, ᱱᱚᱣᱟ ᱡᱚᱵᱽᱨᱟ ᱯᱚᱫᱟᱨᱛᱷᱚ ᱪᱟᱵᱟ ᱞᱟᱹᱜᱤᱫ ᱛᱮ 4R ᱛᱟᱞᱟ ᱛᱮᱵᱚᱱ ᱵᱚᱨᱡᱚ ᱵᱮᱵᱚᱥᱛᱷᱟ ᱫᱟᱲᱮᱭᱟᱜᱼᱟ᱾ ᱢᱤᱫ ᱫᱚ ᱦᱩᱭᱩᱜ ᱠᱟᱱᱟ ᱨᱤᱰᱤᱭᱩᱥ, ᱢᱟᱱᱮ ᱠᱚᱢᱟᱣ᱾ ᱟᱵᱚᱣᱟᱜ ᱞᱟᱹᱠᱛᱤᱭᱟᱱ ᱞᱮᱠᱟ ᱛᱮᱜᱮ ᱡᱤᱱᱤᱥ ᱵᱚ ᱵᱮᱣᱦᱟᱨ ᱞᱮᱠᱷᱟᱱ ᱡᱚᱵᱽᱨᱟ ᱠᱚᱢᱟᱜᱼᱟ᱾ ᱫᱚᱥᱟᱨ R ᱫᱚ ᱦᱩᱭᱩᱜ ᱠᱟᱱᱟ ᱨᱤᱭᱩᱡᱽ᱾ ᱢᱤᱫ ᱡᱤᱱᱤᱥ ᱜᱮ ᱫᱚᱥᱟᱨ ᱛᱮ ᱮᱢᱟᱱ ᱛᱮᱭᱟᱜ ᱠᱟᱹᱢᱤ ᱨᱮᱵᱚ ᱵᱮᱣᱦᱟᱨ ᱫᱟᱲᱮᱭᱟᱜᱼᱟ᱾ ᱛᱮᱥᱟᱨ R ᱫᱚ ᱦᱩᱭᱩᱜ ᱠᱟᱱᱟ ᱨᱤᱥᱟᱭᱠᱮᱞ᱾ ᱡᱟᱦᱟᱱ ᱡᱤᱱᱤᱥ ᱵᱮᱣᱦᱟᱨ ᱯᱚᱨᱮ ᱵᱳᱭᱜᱟᱱᱤᱠ ᱦᱚᱨᱟᱛᱮ ᱥᱮ ᱛᱟᱞᱟᱛᱮ ᱟᱨᱦᱚᱸ ᱯᱳᱭᱞᱳ ᱨᱮᱱᱟᱜ ᱚᱵᱚᱥᱛᱷᱟ ᱨᱮ ᱟᱹᱜᱩ ᱨᱩᱣᱟᱹᱲ ᱜᱮ ᱦᱩᱭᱩᱜ ᱠᱟᱱᱟ ᱨᱤᱥᱟᱭᱠᱮᱞ᱾ ᱟᱨ ᱢᱩᱪᱟᱹᱫ R ᱫᱚ ᱦᱩᱭᱩᱜ ᱠᱟᱱᱟ ᱨᱤᱯᱷᱤᱭᱩᱡᱽ᱾ ᱯᱚᱨᱤᱵᱮᱥ ᱫᱩᱥᱚᱱ ᱥᱮ ᱵᱟᱹᱲᱤᱡ ᱡᱟᱛᱮ ᱵᱟᱝ ᱦᱩᱭᱩᱜᱼᱟ, ᱚᱱᱟ ᱞᱟᱹᱜᱤᱫ ᱯᱞᱟᱥᱴᱤᱠ, ᱛᱷᱟᱨᱢᱳᱠᱚᱞ ᱮᱢᱟᱱ ᱛᱮᱭᱟᱜ ᱮᱠᱟᱞ ᱜᱮ ᱵᱟᱵᱚᱱ ᱵᱮᱣᱦᱟᱨᱟ᱾ ᱚᱲᱟᱜ ᱨᱮᱱᱟᱜ ᱵᱚᱨᱡᱚ ᱠᱚ ᱦᱟᱥᱟ ᱞᱟ ᱠᱟᱛᱮ ᱥᱮ ᱠᱷᱟᱱᱟ ᱠᱟᱛᱮ ᱚᱸᱰᱮ ᱜᱤᱰᱤ ᱞᱮᱠᱷᱟᱱ ᱦᱚᱸ ᱫᱩᱥᱚᱱ ᱠᱚᱢᱚᱜᱼᱟ᱾ ᱱᱚᱣᱟ ᱫᱚᱠᱚ ᱢᱮᱱᱟ ᱠᱚᱢᱯᱳᱥᱴᱤᱝ᱾ ᱥᱠᱨᱟᱵᱟᱨ ᱦᱩᱭᱩᱜ ᱠᱟᱱᱟ ᱮᱢᱚᱱ ᱢᱤᱫᱴᱟᱝ ᱡᱚᱱᱛᱨᱚ, ᱡᱟᱦᱟᱸ ᱫᱚ ᱦᱚᱭ ᱫᱩᱥᱚᱱ ᱠᱚᱢᱟᱣ ᱨᱮᱱᱟᱜ ᱠᱟᱹᱢᱤ ᱨᱮ ᱵᱮᱣᱦᱟᱨ ᱜᱟᱱᱚᱜᱼᱟ᱾ ᱠᱟᱨᱠᱷᱟᱱᱟ ᱨᱮᱭᱟᱜ ᱡᱚᱵᱽᱨᱟ, ᱯᱳᱣᱨᱚᱥᱚᱵᱷᱟ ᱨᱮᱱᱟᱜ ᱡᱚᱵᱽᱨᱟ, ᱪᱤᱠᱤᱛᱥᱟ ᱨᱮᱱᱟᱜ ᱡᱚᱵᱽᱨᱟ ᱯᱚᱨᱤᱥᱳᱫᱷᱚᱱ ᱠᱟᱛᱮ ᱫᱩᱥᱤᱛᱚ ᱯᱚᱫᱟᱨᱛᱷᱚ ᱠᱚ ᱵᱷᱤᱱᱟᱹ ᱫᱟᱲᱮᱭᱟᱜᱼᱟ᱾ ᱚᱲᱟᱜ ᱪᱮᱛᱟᱱ ᱪᱷᱟᱫᱽ ᱨᱮ ᱡᱟᱹᱲᱤ ᱫᱟᱜ ᱥᱟᱵ ᱫᱚᱦᱚ ᱠᱟᱛᱮ ᱚᱛ ᱞᱟᱛᱟᱨ ᱨᱮ ᱠᱳᱞ ᱨᱮᱭᱟᱜ ᱵᱮᱵᱚᱥᱛᱷᱟ ᱞᱮᱠᱟᱛᱮ ᱫᱟᱜ ᱵᱚ ᱡᱚᱜᱟᱣ ᱫᱚᱦᱚ ᱫᱟᱲᱮᱭᱟᱜᱼᱟ᱾ ᱡᱟᱹᱯᱩᱫ ᱫᱤᱱ ᱨᱮ ᱱᱟᱹᱭ ᱜᱟᱰᱟ ᱵᱷᱚᱨᱟᱣ ᱫᱟᱜ ᱞᱚᱞᱚ ᱥᱤᱛᱩᱝ ᱫᱤᱱ ᱨᱮ ᱵᱮᱣᱦᱟᱨ ᱞᱟᱹᱜᱤᱫ ᱨᱟᱠᱷᱟ ᱫᱚᱦᱚ ᱛᱟᱞᱟᱛᱮ ᱵᱟᱱ ᱟᱠᱟᱞ ᱵᱚ ᱴᱮᱠᱟᱣ ᱫᱟᱨᱟᱢ ᱫᱟᱲᱮᱭᱟᱜᱼᱟ᱾ ᱫᱷᱟᱹᱨᱛᱤ ᱫᱚ ᱟᱵᱚ ᱢᱟᱹᱱᱢᱤ ᱟᱯᱱᱟᱨ ᱜᱮ ᱢᱚᱱᱮ ᱦᱩᱭᱩᱜ ᱛᱟᱵᱚᱱᱟ᱾ ᱮᱸᱰᱮᱠᱷᱟᱱ ᱜᱮ ᱫᱷᱟᱹᱨᱛᱤᱭᱟᱜ ᱫᱩᱠ ᱵᱚ ᱵᱩᱡᱽ ᱧᱟᱢ ᱫᱟᱲᱮᱭᱟᱜᱼᱟ᱾ ᱟᱵᱚ ᱜᱮ ᱫᱷᱟᱹᱨᱛᱤ ᱵᱟᱧᱪᱟᱣ ᱞᱟᱹᱜᱤᱫ ᱥᱮ ᱡᱤᱭᱟᱹᱲ ᱫᱚᱦᱚ ᱞᱟᱹᱜᱤᱫ ᱱᱟᱱᱟ ᱦᱩᱱᱟᱹᱨ ᱠᱟᱹᱢᱤ ᱦᱚᱨᱟ ᱥᱟᱵ ᱛᱟᱞᱟᱛᱮ ᱟᱨ ᱚᱱᱟ ᱠᱟᱹᱢᱤ ᱠᱚ ᱯᱩᱨᱟᱹᱣ ᱛᱟᱞᱟᱛᱮ ᱯᱚᱨᱤᱵᱮᱥ ᱠᱷᱚᱱᱟᱜ ᱫᱩᱥᱚᱱ ᱵᱚᱱ ᱥᱟᱦᱟ ᱫᱟᱲᱮᱭᱟᱜᱼᱟ᱾ ᱟᱸᱡᱚᱢ ᱠᱮᱫ ᱛᱟᱵᱚᱱᱟᱯᱮ ᱯᱚᱨᱤᱵᱮᱥ ᱚᱠᱟ ᱞᱮᱠᱟᱛᱮ ᱱᱟᱯᱟᱭ ᱵᱚᱱ ᱫᱚᱦᱚᱭᱟ, ᱱᱚᱣᱟ ᱥᱟᱛᱟᱢ ᱵᱟᱵᱚᱛ ᱛᱷᱩᱛᱤ᱾ ᱛᱷᱩᱛᱤ ᱠᱮᱫᱟᱭ ᱥᱩᱱᱤᱞ ᱪᱚᱸᱫᱽᱨᱚ ᱥᱚᱨᱮᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱟᱡᱚᱢᱤᱭᱟᱹ ᱟᱠᱷᱲᱟ᱾ ᱥᱟᱯᱲᱟᱣ ᱨᱮᱫᱚ ᱱᱟᱣᱢᱤ ᱥᱟᱱᱛᱤ ᱦᱮᱢᱵᱽᱨᱚᱢ, ᱥᱟᱶᱨᱮ ᱢᱮᱱᱟᱭᱟ ᱥᱤᱛᱟᱨᱟᱢ ᱵᱟᱥᱠᱮ᱾ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱵᱟᱲᱟᱭ ᱦᱚᱪᱚ ᱠᱟᱛᱮ ᱟᱨᱦᱚᱸ ᱫᱚᱦᱲᱟ ᱛᱮ ᱮᱛᱚᱦᱚᱵ ᱦᱩᱭᱩᱜ ᱠᱟᱱᱟ ᱟᱡᱚᱢᱤᱭᱟᱹ ᱟᱠᱷᱲᱟ᱾ ᱡᱟᱹᱱᱤᱡ ᱠᱷᱟᱱ ᱥᱟᱱᱟᱢ ᱠᱚᱜᱮ ᱯᱮ ᱱᱟᱯᱟᱭ ᱵᱟᱲᱟ ᱜᱮᱭᱟ᱾ ᱟᱨ ᱟᱡᱚᱢᱤᱭᱟᱹ ᱟᱠᱷᱲᱟ ᱨᱮ ᱛᱮᱦᱮᱧ ᱟᱯᱮ ᱥᱟᱶᱛᱮ ᱢᱤᱱᱟᱹᱧᱟ ᱤᱧ ᱥᱤᱛᱟᱨᱟᱢ ᱵᱟᱥᱠᱮ᱾ ᱟᱨ ᱱᱟᱣᱢᱤ ᱥᱟᱱᱛᱤ ᱦᱮᱢᱵᱽᱨᱚᱢ ᱦᱚᱸ ᱢᱤᱱᱟᱹᱧᱟ᱾ ᱟᱯᱮ ᱡᱚᱛᱚ ᱠᱚ ᱡᱚᱦᱟᱨ᱾ ᱡᱚᱦᱟᱨ᱾ ᱟᱫᱚ ᱟᱹᱰᱤ ᱫᱤᱱ ᱛᱟᱭᱚᱢ ᱱᱚᱣᱟ ᱯᱨᱳᱜᱨᱟᱢ ᱟᱨᱦᱚᱸ ᱵᱚᱱ ᱮᱦᱚᱵ ᱫᱟᱲᱮᱭᱟᱜ ᱠᱟᱱᱟ, ᱟᱸᱡᱚᱢᱤᱭᱟᱹ ᱟᱠᱷᱲᱟ ᱵᱚᱱ ᱩᱪᱷᱟᱹᱱ ᱫᱟᱲᱮᱭᱟᱜ ᱠᱟᱱᱟ ᱥᱤᱛᱟᱨᱟᱢ᱾ ᱟᱹᱰᱤ ᱠᱩᱥᱤ, ᱟᱹᱰᱤ ᱨᱟᱹᱥᱠᱟᱹ ᱜᱮ ᱟᱴᱠᱟᱨᱚᱜ ᱠᱟᱱᱟ᱾ ᱮᱠᱫᱚᱢ᱾ ᱛᱟᱞᱟᱨᱮ ᱵᱟᱝ ᱦᱩᱭ ᱫᱟᱲᱮᱭᱟᱜ ᱠᱟᱱ ᱛᱟᱦᱮᱱᱟ, ᱚᱱᱟᱛᱮ ᱛᱷᱚᱲᱟ ᱫᱩᱠ ᱵᱷᱟᱵᱽᱱᱟ ᱦᱚᱸ ᱟᱴᱠᱟᱨᱚᱜ ᱠᱟᱱ ᱛᱟᱦᱮᱱ ᱜᱮᱭᱟ, ᱢᱮᱱᱠᱷᱟᱱ ᱚᱱᱠᱟᱜᱮ ᱥᱚᱢᱚᱭ ᱦᱮᱡ ᱯᱟᱲᱟᱣᱮᱱ ᱛᱮ, ᱮᱱᱛᱮᱫ ᱠᱳᱵᱷᱤᱰ ᱟᱡᱟᱨ ᱨᱮᱭᱟᱜ ᱫᱚ ᱡᱚᱛᱚ ᱠᱚᱵᱚᱱ ᱵᱟᱰᱟᱭ ᱜᱮᱭᱟ ᱪᱮᱫ ᱞᱮᱠᱟ ᱟᱭᱢᱟ ᱞᱮᱠᱟᱱᱟᱜ ᱟᱱᱟᱴ ᱠᱚ ᱦᱮᱡ ᱮᱱᱟ᱾ ᱟᱨ ᱚᱱᱠᱟ ᱞᱮᱠᱟᱨᱮ ᱱᱚᱣᱟ ᱟᱸᱡᱚᱢᱤᱭᱟᱹ ᱟᱠᱷᱲᱟ ᱨᱮᱦᱚᱸ ᱟᱠᱚᱴᱟᱜ ᱠᱚ ᱦᱮᱡ ᱮᱱᱟ, ᱟᱭᱢᱟ ᱯᱨᱳᱜᱨᱟᱢ ᱨᱮᱦᱚᱸ ᱛᱷᱚᱲᱟ ᱜᱟᱱ ᱢᱩᱥᱠᱤᱞᱟᱜ ᱫᱚ ᱦᱮᱡ ᱞᱮᱱ ᱜᱮᱭᱟ᱾ ᱢᱮᱱᱠᱷᱟᱱ ᱚᱱᱟ ᱫᱚ ᱮᱱᱨᱮᱦᱚᱸ ᱚᱱᱞᱟᱭᱤᱱ ᱠᱟᱛᱮ ᱚᱱᱟ ᱫᱚ ᱵᱚᱱ ᱩᱪᱷᱟᱹᱱ ᱠᱮᱫᱟ᱾ ᱦᱮᱸ, ᱢᱮᱱᱠᱷᱟᱱ ᱟᱸᱡᱚᱢᱤᱭᱟᱹ ᱟᱠᱷᱲᱟ ᱞᱟᱹᱜᱤᱫ ᱫᱚ ᱮᱱᱛᱮᱫ ᱟᱸᱡᱚᱢᱤᱭᱟᱹ ᱠᱚᱣᱟᱜ ᱪᱤᱴᱷᱤ ᱦᱚᱸ ᱡᱟᱹᱨᱩᱲ ᱜᱮ ᱛᱟᱦᱮᱸ ᱠᱟᱱᱟ᱾ ᱟᱨ ᱮᱢᱟᱱ ᱛᱮᱭᱟᱜ ᱱᱚᱝᱠᱟᱱᱟᱜ ᱢᱩᱥᱠᱤᱞᱟᱜ ᱦᱩᱭᱮᱱ ᱛᱮ ᱪᱤᱴᱷᱤ ᱠᱚᱦᱚᱸ ᱵᱟᱵᱚᱱ ᱧᱟᱢᱮᱫ ᱛᱟᱦᱮᱱᱟ᱾ ᱟᱫᱚ ᱟᱨᱦᱚᱸ ᱟᱹᱰᱤ ᱠᱩᱥᱤ ᱥᱮ ᱟᱹᱰᱤ ᱨᱟᱹᱥᱠᱟᱹ ᱟᱴᱠᱟᱨᱚᱜ ᱠᱟᱱᱟ ᱡᱮ ᱟᱨᱦᱚᱸ ᱪᱤᱴᱷᱤ ᱧᱟᱢ ᱵᱚᱱ ᱮᱦᱚᱵ ᱟᱠᱟᱫᱼᱟ, ᱢᱮᱞ ᱦᱚᱛᱮ ᱛᱮᱦᱚᱸ ᱟᱨ ᱰᱟᱠ ᱛᱮᱦᱚᱸ᱾ ᱟᱫᱚ ᱚᱱᱟ ᱤᱭᱟᱹᱛᱮ ᱱᱚᱣᱟ ᱯᱨᱳᱜᱨᱟᱢ ᱟᱨᱦᱚᱸ ᱥᱟᱯᱲᱟᱣ ᱦᱩᱭᱩᱜ ᱠᱟᱱᱟ᱾ ᱟᱨ ᱡᱚᱛᱚ ᱪᱤᱴᱷᱤ ᱠᱚ ᱚᱠᱟ ᱵᱚᱱ ᱧᱟᱢ ᱟᱠᱟᱫ, ᱚᱱᱟ ᱠᱚ ᱵᱟᱵᱚᱫ ᱛᱮ ᱜᱟᱯᱟᱞᱢᱟᱨᱟᱣ ᱦᱩᱭᱩᱜᱼᱟ᱾ ᱛᱚ ᱫᱟᱹᱭ, ᱯᱳᱭᱞᱳ ᱨᱮᱱᱟᱜ ᱡᱟᱦᱟᱸ ᱪᱤᱴᱷᱤ ᱥᱟᱠᱟᱢ, ᱚᱱᱟ ᱫᱚ ᱧᱮᱞᱚᱜᱚᱜ ᱠᱟᱱᱟ ᱥᱟᱱᱛᱟᱲᱤ ᱟᱠᱷᱲᱟ ᱨᱮᱭᱟᱜ ᱤᱢᱮᱞ ᱴᱷᱤᱠᱟᱹᱱᱟ ᱛᱮ ᱦᱮᱡ ᱟᱠᱟᱱᱟ᱾ ᱟᱪᱪᱷᱟ᱾ ᱟᱨ ᱱᱚᱣᱟ ᱪᱤᱴᱷᱤ ᱥᱟᱠᱟᱢ ᱫᱚᱭ ᱠᱳᱞ ᱟᱠᱟᱫᱟ ᱥᱩᱠᱫᱮᱵ ᱢᱟᱱᱰᱤ, ᱟᱛᱳ ᱢᱟᱴᱤᱭᱟᱨᱟ, ᱰᱟᱠ ᱚᱲᱟᱜ ᱢᱟᱢᱚᱲᱟ, ᱛᱷᱟᱱᱟ ᱛᱟᱞᱰᱟᱝᱨᱟ, ᱡᱮᱞᱟ ᱫᱚ ᱵᱟᱸᱠᱩᱲᱟ ᱠᱷᱚᱱ᱾ ᱟᱪᱪᱷᱟ᱾ ᱟᱫᱚ ᱱᱚᱣᱟ ᱪᱤᱴᱷᱤ ᱥᱟᱠᱟᱢ ᱨᱮ ᱚᱞᱮᱫ ᱠᱟᱱᱟ, ᱟᱠᱟᱥᱵᱟᱱᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ ᱠᱷᱚᱱ ᱡᱟᱣ ᱥᱤᱸᱜᱮ ᱢᱟᱦᱟ ᱜᱮ ᱩᱪᱷᱟᱹᱱ ᱦᱤᱡᱩᱜ ᱠᱟᱱ ᱛᱟᱦᱮᱸᱫ ᱟᱸᱡᱚᱢᱤᱭᱟᱹ ᱟᱠᱷᱲᱟ᱾ ᱟᱨ ᱱᱚᱣᱟ ᱟᱸᱡᱚᱢᱤᱭᱟᱹ ᱟᱠᱷᱲᱟ ᱨᱮᱜᱮ ᱟᱯᱮᱭᱟᱜ ᱠᱩᱥᱤ ᱨᱟᱹᱥᱠᱟᱹ, ᱦᱩᱫᱤᱥ ᱫᱤᱥᱟᱹ ᱠᱟᱛᱷᱟ ᱠᱚᱭ ᱚᱞ ᱥᱚᱫᱚᱨᱮᱫ ᱛᱟᱦᱮᱸᱫ᱾ ᱢᱮᱱᱠᱷᱟᱱ ᱱᱟᱦᱟᱜ ᱫᱚ ᱚᱱᱟ ᱟᱸᱡᱚᱢᱤᱭᱟᱹ ᱟᱠᱷᱲᱟ ᱟᱭᱢᱟ ᱚᱡᱮ ᱠᱷᱟᱹᱛᱤᱨ ᱦᱟᱹᱯᱤᱫ ᱢᱮᱱᱟᱜᱼᱟ᱾ ᱱᱚᱣᱟ ᱟᱸᱡᱚᱢᱤᱭᱟᱹ ᱟᱠᱷᱲᱟ ᱟᱨᱦᱚᱸ ᱫᱚᱦᱲᱟ ᱛᱮ ᱮᱛᱚᱦᱚᱵᱚᱜ ᱢᱟ, ᱚᱱᱟ ᱠᱷᱟᱹᱛᱤᱨ ᱥᱟᱱᱛᱟᱲᱤ ᱟᱠᱷᱲᱟ ᱨᱮᱱ ᱟᱯᱮ ᱥᱟᱱᱟᱢ ᱥᱩᱵᱩᱫᱤᱭᱟᱹ ᱜᱚᱢᱠᱮ ᱠᱚᱴᱷᱮᱱ ᱱᱮᱦᱚᱨᱤᱧ ᱫᱚᱦᱚᱭᱮᱫᱟ᱾ ᱤᱧ ᱞᱮᱠᱟ ᱟᱭᱢᱟ ᱟᱸᱡᱚᱢᱤᱭᱟᱹ ᱠᱚᱜᱮ ᱱᱚᱣᱟ ᱟᱸᱡᱚᱢᱤᱭᱟᱹ ᱟᱠᱷᱲᱟ ᱨᱮ ᱟᱞᱮᱭᱟᱜ ᱦᱩᱫᱤᱥ ᱫᱤᱥᱟᱹ ᱠᱟᱛᱷᱟ ᱠᱚᱞᱮ ᱚᱞ ᱥᱚᱫᱚᱨ ᱫᱟᱲᱮᱭᱟᱜ ᱢᱟ᱾ ᱢᱟᱱᱚᱛᱟᱱ ᱥᱩᱠᱫᱮᱣ ᱢᱟᱱᱰᱤ ᱜᱚᱢᱠᱮ, ᱟᱨᱦᱚᱸ ᱫᱚᱦᱲᱟ ᱛᱮ ᱟᱸᱡᱚᱢᱤᱭᱟᱹ ᱟᱠᱷᱲᱟ ᱨᱮ ᱪᱤᱴᱷᱤᱢ ᱚᱞᱟᱫ ᱞᱮᱭᱟ, ᱡᱮᱢᱚᱱ ᱟᱸᱡᱚᱢᱤᱭᱟᱹ ᱟᱠᱷᱲᱟ ᱟᱨᱦᱚᱸ ᱵᱚᱱ ᱮᱦᱚᱵ ᱫᱚᱦᱲᱟᱭ, ᱚᱱᱟ ᱧᱩᱛᱩᱢ ᱛᱮ ᱟᱨ ᱢᱤᱫ ᱫᱷᱟᱣ ᱟᱹᱰᱤ ᱟᱹᱰᱤ ᱜᱩᱱ ᱢᱟᱱᱟᱣ ᱡᱚᱦᱟᱨ᱾ ᱟᱞᱮ ᱦᱚᱸ ᱱᱚᱣᱟ ᱫᱚᱞᱮ ᱦᱩᱫᱤᱥᱮᱫ ᱛᱟᱦᱮᱱ ᱜᱮᱭᱟ ᱡᱮ ᱱᱤᱛ ᱢᱟ ᱡᱚᱛᱚ ᱞᱮᱠᱟᱱᱟᱜ ᱯᱨᱳᱜᱨᱟᱢ ᱠᱚ ᱵᱚᱱ ᱩᱪᱷᱟᱹᱱ ᱫᱟᱲᱮᱭᱟᱜ ᱠᱟᱱ, ᱵᱟᱹᱭ ᱵᱟᱹᱭ ᱛᱮ ᱡᱚᱛᱚ ᱪᱮᱫ ᱞᱮᱠᱟ ᱯᱟᱹᱦᱤᱞ ᱵᱚᱱ ᱥᱟᱯᱲᱟᱣ ᱠᱟᱛᱮ ᱵᱚᱱ ᱩᱪᱷᱟᱹᱱᱮᱫ ᱛᱟᱦᱮᱱ, ᱚᱱᱟ ᱠᱚ ᱵᱚᱱ ᱡᱩᱛ ᱤᱫᱤᱭᱮᱫ ᱠᱟᱱᱛᱮ ᱱᱤᱛᱚᱜ ᱟᱸᱡᱚᱢᱤᱭᱟᱹ ᱟᱠᱷᱲᱟ ᱦᱚᱸ ᱮᱦᱚᱵ ᱦᱩᱭᱩᱜ ᱛᱟᱵᱚᱱᱟ᱾ ᱟᱨ ᱱᱚᱝᱠᱟᱱ ᱚᱠᱛᱮ ᱨᱮᱜᱮ ᱱᱚᱝᱠᱟᱱᱟᱜ ᱪᱤᱴᱷᱤ ᱦᱮᱡ ᱮᱱᱛᱮ ᱟᱨ ᱛᱮᱫ ᱢᱚᱱᱮᱨᱮ ᱠᱩᱥᱤ ᱟᱴᱠᱟᱨ ᱮᱱᱟ ᱡᱮ ᱟᱸᱡᱚᱢᱤᱭᱟᱹ ᱥᱮᱡ ᱠᱷᱚᱱ ᱦᱚᱸ ᱱᱚᱣᱟ ᱢᱤᱫᱴᱮᱱ ᱢᱚᱱᱮ ᱨᱮᱭᱟᱜ ᱢᱤᱫᱴᱮᱡ ᱫᱤᱥ ᱦᱩᱫᱤᱥ ᱟᱵᱚ ᱦᱟᱹᱵᱤᱡ ᱦᱮᱡ ᱥᱮᱴᱮᱨ ᱮᱱᱟ᱾ ᱟᱫᱚ ᱵᱚᱱ ᱮᱦᱚᱵ ᱟᱠᱟᱫᱟ᱾ ᱟᱫᱚ ᱥᱩᱠᱫᱮᱣ ᱢᱟᱱᱰᱤ ᱜᱚᱢᱠᱮ, ᱱᱚᱝᱠᱟ ᱜᱮ ᱟᱨᱦᱚᱸ ᱟᱸᱡᱚᱢ ᱢᱮ ᱥᱟᱱᱛᱟᱞᱤ ᱟᱠᱷᱲᱟ ᱨᱮᱭᱟᱜ ᱯᱨᱳᱜᱨᱟᱢ ᱠᱚ ᱟᱨ ᱪᱤᱴᱷᱤ ᱥᱟᱠᱟᱢ ᱛᱮ ᱵᱟᱰᱟᱭ ᱦᱚᱪᱚ ᱞᱮᱢ᱾ ᱟᱫᱚ ᱢᱟ ᱟᱨ ᱢᱤᱫ ᱫᱷᱟᱣ ᱛᱮ ᱟᱹᱰᱤ ᱟᱹᱰᱤ ᱜᱩᱱ ᱢᱟᱱᱟᱣ ᱡᱚᱦᱟᱨ᱾ ᱱᱤᱭᱟᱹ ᱛᱟᱭᱱᱚᱢ ᱛᱮᱱᱟᱜ ᱡᱟᱦᱟᱸ ᱪᱤᱴᱷᱤ ᱥᱟᱠᱟᱢ ᱫᱟᱹᱭ, ᱱᱚᱣᱟ ᱫᱚ ᱧᱮᱞᱚᱜᱚᱜ ᱠᱟᱱᱟ, ᱟᱪᱪᱷᱟ᱾ ᱥᱟᱱᱛᱟᱲᱤ ᱟᱠᱷᱲᱟ ᱨᱮᱭᱟᱜ ᱡᱟᱦᱟᱸ ᱰᱟᱠ ᱴᱷᱤᱠᱟᱱᱟ, ᱚᱱᱟᱛᱮ ᱱᱚᱣᱟ ᱪᱤᱴᱷᱤ ᱥᱟᱠᱟᱢ ᱫᱚ ᱦᱮᱡ ᱟᱠᱟᱱᱟ᱾ ᱟᱨ ᱱᱚᱣᱟ ᱪᱤᱴᱷᱤ ᱥᱟᱠᱟᱢ ᱫᱚᱭ ᱠᱳᱞ ᱟᱠᱟᱫᱟ ᱟᱛᱳ ᱟᱨ ᱰᱟᱠ ᱚᱲᱟᱜ ᱠᱷᱚᱱᱰᱟᱱ, ᱛᱷᱟᱱᱟ ᱯᱟᱺᱰᱩᱣᱟᱹ, ᱡᱮᱞᱟ ᱫᱚ ᱦᱩᱜᱽᱞᱤ᱾ ᱯᱚᱪᱷᱤᱢ ᱵᱟᱝᱞᱟ ᱟᱥᱮᱠᱟ ᱦᱩᱜᱽᱞᱤ ᱰᱤᱥᱴᱨᱤᱠᱴ ᱠᱚᱢᱤᱴᱤ ᱯᱟᱦᱴᱟ ᱨᱮᱱ ᱢᱟᱬᱛᱮ ᱥᱩᱛᱨᱮᱛ ᱢᱟᱱᱚᱛᱟᱱ ᱫᱩᱞᱟᱹᱪᱟᱸᱫᱽ ᱢᱟᱱᱰᱤ᱾ ᱟᱪᱪᱷᱟ᱾ ᱟᱫᱚ ᱱᱚᱣᱟ ᱪᱤᱴᱷᱤ ᱥᱟᱠᱟᱢ ᱨᱮ ᱚᱞᱮᱫ ᱠᱟᱱᱟ, ᱤᱝᱨᱮᱡᱤ 6/5/2022 ᱢᱟᱹᱦᱤᱛ ᱥᱤᱸᱜᱟᱹᱲ ᱟᱠᱷᱲᱟ ᱨᱮᱭᱟᱜ ᱠᱩᱠᱞᱤ ᱨᱚᱯᱚᱲ ᱟᱠᱷᱲᱟ ᱨᱮ ᱢᱟᱱᱚᱛᱟᱱ ᱱᱮᱣᱛᱟ ᱯᱮᱲᱟ ᱱᱚᱵᱤᱱ ᱵᱮᱥᱨᱟ ᱛᱤᱠᱤᱱᱟᱜ ᱢᱟᱨᱮ ᱨᱮᱠᱚᱨᱰ ᱠᱟᱛᱷᱟ ᱞᱮ ᱟᱸᱡᱚᱢ ᱠᱮᱫᱟ᱾ ᱱᱚᱵᱤᱱ ᱵᱮᱥᱨᱟ ᱜᱚᱢᱠᱮᱭᱟᱜ ᱢᱚᱪᱟ ᱠᱷᱚᱱ ᱜᱩᱨᱩ ᱜᱚᱢᱠᱮᱭᱟᱜ ᱠᱟᱛᱷᱟ ᱠᱚ ᱨᱚᱲ ᱛᱟᱞᱟᱛᱮ ᱟᱸᱡᱚᱢᱮᱱᱟ ᱡᱮ ᱜᱩᱨᱩ ᱜᱚᱢᱠᱮ ᱫᱚ ᱥᱟᱨᱱᱟ ᱫᱷᱚᱨᱚᱢ ᱠᱟᱛᱷᱟᱭ ᱞᱟᱹᱭ ᱟᱠᱟᱫᱟ᱾ ᱱᱚᱣᱟ ᱠᱟᱛᱷᱟ ᱠᱷᱮᱨᱣᱟᱞ ᱵᱤᱨ ᱜᱟᱭᱟᱱ ᱯᱩᱛᱷᱤ ᱨᱮᱭᱟᱜ ᱞᱟᱹᱭ ᱥᱟᱰᱮ ᱠᱟᱛᱷᱟ ᱨᱮ ᱚᱞ ᱢᱮᱱᱟᱜᱼᱟ᱾ ᱱᱚᱣᱟ ᱫᱚ ᱴᱷᱤᱠ ᱠᱟᱛᱷᱟ ᱫᱚ ᱵᱟᱝ ᱠᱟᱱᱟ᱾ ᱪᱮᱫᱟᱜ ᱥᱮ ᱠᱷᱮᱨᱣᱟᱞ ᱵᱤᱨ ᱨᱮ ᱥᱟᱨᱱᱟ ᱫᱷᱚᱨᱚᱢ ᱠᱟᱛᱷᱟ ᱚᱠᱟ ᱨᱮᱦᱚᱸ ᱚᱞ ᱵᱟᱹᱱᱩᱜᱼᱟ᱾ ᱟᱪᱪᱷᱟ, ᱦᱮᱸ, ᱱᱚᱣᱟ ᱫᱚ ᱢᱤᱫᱴᱮᱡ ᱢᱟᱨᱮ ᱜᱟᱯᱟᱞᱢᱟᱨᱟᱣ ᱜᱮ ᱛᱟᱦᱮᱸ ᱠᱟᱱᱟ᱾ ᱜᱩᱨᱩ ᱜᱚᱢᱠᱮ ᱨᱚᱜᱷᱩᱱᱟᱛᱷ ᱢᱩᱨᱢᱩᱣᱟᱜ ᱚᱠᱟ ᱠᱟᱹᱢᱤ ᱦᱩᱭ ᱟᱠᱟᱱ, ᱟᱵᱚ ᱥᱟᱶᱛᱟ, ᱟᱵᱚ ᱥᱟᱶᱦᱮᱫ ᱞᱟᱹᱜᱤᱫ ᱮ ᱠᱟᱹᱢᱤ ᱟᱠᱟᱫ, ᱚᱱᱟ ᱤᱫᱤ ᱠᱟᱛᱮ ᱢᱤᱫᱴᱮᱡ ᱜᱟᱯᱟᱞᱢᱟᱨᱟᱣ ᱦᱩᱭ ᱞᱮᱱᱟ, ᱤᱱᱴᱟᱨᱵᱷᱤᱭᱩ ᱢᱟᱱᱚᱛᱟᱱ ᱱᱚᱵᱤᱱ ᱵᱮᱥᱨᱟ ᱛᱩᱞᱩᱡ᱾ ᱟᱨ ᱚᱱᱟᱨᱮ ᱱᱚᱣᱟ ᱚᱠᱟ ᱠᱟᱛᱷᱟ ᱞᱟᱹᱭᱚᱜᱚᱜ ᱠᱟᱱ, ᱚᱱᱟ ᱵᱟᱵᱚᱛ ᱛᱮ ᱛᱷᱚᱲᱟ ᱟᱵᱚ ᱦᱚᱸᱵᱚᱱ ᱥᱮᱸᱫᱽᱨᱟ ᱯᱟᱸᱡᱟ ᱟᱠᱟᱫᱼᱟ᱾ ᱚᱠᱟ ᱨᱮᱠᱚᱨᱰᱤᱝ ᱛᱟᱦᱮᱸ ᱠᱟᱱ, ᱚᱱᱟ ᱫᱚ ᱰᱷᱮᱨ ᱞᱟᱦᱟ ᱨᱮᱭᱟᱜ ᱠᱟᱱᱟ᱾ ᱯᱟᱥᱮᱡ 2011 ᱥᱟᱞ ᱥᱮᱱᱟᱜ᱾ ᱥᱟᱞ ᱨᱮ ᱵᱚᱱ ᱩᱪᱷᱟᱹᱱ ᱞᱮᱫᱟ ᱱᱚᱣᱟ᱾ ᱟᱫᱚ ᱚᱱᱟ ᱟᱨᱦᱚᱸ ᱱᱚᱝᱠᱟ ᱪᱤᱴᱷᱤ ᱵᱚᱱ ᱧᱟᱢ ᱠᱮᱫ ᱛᱮ ᱟᱸᱡᱚᱢ ᱫᱚᱦᱲᱟ ᱦᱩᱭᱮᱱᱟ᱾ ᱢᱟᱲᱟᱝ ᱨᱮ ᱱᱚᱣᱟᱧ ᱢᱮᱱᱟ ᱡᱮ ᱱᱚᱣᱟ ᱪᱤᱴᱷᱤ ᱧᱟᱢ ᱠᱟᱛᱮ ᱠᱩᱥᱤ ᱜᱮ ᱟᱴᱠᱟᱨ ᱮᱱᱟ ᱡᱮ ᱟᱹᱰᱤ ᱢᱚᱱᱮ ᱞᱟᱜᱟᱣ ᱠᱟᱛᱮ ᱟᱵᱚᱨᱮᱱ ᱟᱸᱡᱚᱢᱤᱭᱟᱹ ᱠᱚᱫᱚ ᱟᱵᱚᱣᱟᱜ ᱯᱨᱳᱜᱨᱟᱢ ᱥᱮ ᱚᱠᱟ ᱵᱚᱱ ᱩᱪᱷᱟᱹᱱᱮᱫ ᱠᱟᱱ, ᱡᱟᱦᱟᱸ ᱞᱮᱠᱟᱱᱟᱜ ᱩᱪᱷᱟᱹᱱ ᱜᱮᱵᱚᱱ ᱩᱪᱷᱟᱹᱱᱮᱫ ᱠᱟᱱ, ᱜᱟᱯᱟᱞᱢᱟᱨᱟᱣ ᱦᱩᱭᱩᱜ, ᱛᱷᱩᱛᱤ ᱦᱩᱭᱩᱜ ᱥᱮ ᱥᱮᱨᱮᱧ ᱦᱩᱭᱩᱜ, ᱡᱚᱛᱚ ᱜᱮ ᱟᱹᱰᱤ ᱢᱚᱱᱮ ᱞᱟᱜᱟᱣ ᱠᱟᱛᱮ ᱠᱚ ᱟᱸᱡᱚᱢᱮᱫ ᱠᱟᱱᱟ᱾ ᱟᱨ ᱟᱠᱚ ᱚᱠᱟ ᱠᱚ ᱵᱩᱡᱷᱟᱹᱣ ᱛᱤᱭᱳᱜ ᱮᱫ ᱠᱟᱱ, ᱚᱱᱟ ᱟᱵᱚ ᱦᱟᱹᱵᱤᱡ ᱠᱚ ᱚᱞ ᱠᱩᱞᱮᱫ ᱠᱟᱱᱟ᱾ ᱟᱫᱚ ᱱᱚᱣᱟ ᱫᱚ ᱢᱤᱫᱴᱮᱱ ᱟᱹᱰᱤ ᱯᱚᱡᱤᱴᱤᱵᱷ ᱠᱟᱛᱷᱟ ᱠᱟᱱᱟ᱾ ᱟᱫᱚ ᱱᱚᱣᱟ ᱤᱫᱤ ᱠᱟᱛᱮ ᱚᱱᱟ ᱨᱮᱠᱚᱨᱰᱤᱝ ᱵᱚᱱ ᱟᱸᱡᱚᱢ ᱫᱚᱦᱲᱟ ᱠᱮᱫᱟ᱾ ᱟᱨ ᱤᱱᱟᱹ ᱥᱟᱶᱛᱮ ᱢᱟᱱᱚᱛᱟᱱ ᱱᱚᱵᱤᱱ ᱵᱮᱥᱨᱟ ᱥᱟᱶ ᱛᱮᱦᱚᱸ ᱛᱷᱚᱲᱟ ᱵᱟᱰᱟᱭ ᱦᱩᱭᱱᱟ ᱡᱮ ᱱᱚᱣᱟ ᱵᱟᱵᱚᱛ ᱛᱮᱫᱚ ᱪᱮᱫ ᱞᱮᱠᱟ ᱪᱮᱫ ᱠᱟᱱᱟ ᱢᱮᱱᱛᱮ᱾ ᱟᱫᱚ ᱩᱱᱤ ᱥᱮᱡ ᱠᱷᱚᱱ ᱦᱚᱸ ᱱᱚᱣᱟ ᱡᱤᱱᱤᱥ ᱫᱚ ᱞᱟᱹᱭ ᱥᱚᱫᱚᱨ ᱮᱱᱟ ᱡᱮ ᱵᱟᱝ, ᱚᱠᱟᱴᱟᱜ ᱢᱮᱱᱚᱜᱚᱜ ᱠᱟᱱ ᱡᱮ ᱠᱷᱮᱨᱣᱟᱞ ᱵᱤᱨ ᱨᱮᱭᱟᱜ ᱞᱟᱹᱭ ᱥᱟᱰᱮ ᱠᱟᱛᱷᱟ ᱨᱮ ᱫᱚ ᱱᱚᱣᱟ ᱥᱟᱨᱱᱟ ᱫᱷᱚᱨᱚᱢ ᱵᱟᱵᱚᱫ ᱛᱮᱫᱚ ᱜᱩᱨᱩ ᱜᱚᱢᱠᱮ ᱫᱚ ᱪᱮᱫ ᱦᱚᱸ ᱵᱟᱭ ᱚᱞ ᱟᱠᱟᱫᱟ᱾ ᱤᱱᱟᱹ ᱥᱟᱶᱛᱮ ᱟᱨ ᱢᱤᱫᱴᱮᱱ ᱠᱟᱛᱷᱟ, ᱚᱠᱟ ᱨᱮᱠᱚᱨᱰᱤᱝ ᱟᱸᱡᱚᱢ ᱠᱟᱛᱮ ᱟᱵᱚ ᱦᱚᱸᱵᱚᱱ ᱵᱩᱡᱷᱟᱹᱣ ᱠᱮᱫ, ᱥᱮ ᱱᱚᱵᱤᱱ ᱵᱮᱥᱨᱟ ᱦᱚᱸᱭ ᱟᱡ ᱥᱮᱫ ᱛᱟᱦᱮᱸᱱ᱾ ᱩᱱᱤ ᱫᱚ ᱥᱤᱞᱫᱟᱹ ᱫᱤᱥᱚᱢ ᱨᱮᱱ ᱡᱟᱦᱟᱸᱭ ᱢᱤᱫ ᱢᱟᱨᱟᱝ ᱦᱚᱲᱮ ᱧᱟᱯᱟᱢ ᱞᱮᱫᱮᱭᱟ, ᱚᱱᱟ ᱵᱟᱵᱚᱫ ᱛᱮ ᱚᱱᱟ ᱨᱮᱫᱚᱭ ᱞᱟᱹᱭ ᱟᱠᱟᱫᱼᱟ᱾ ᱟᱨ ᱤᱱᱟᱹ ᱥᱩᱢᱩᱝ ᱜᱮ ᱚᱸᱰᱮ ᱫᱚᱭ ᱞᱟᱹᱭ ᱟᱠᱟᱫᱼᱟ᱾ ᱢᱮᱱᱠᱷᱟᱱ ᱛᱷᱚᱲᱟ ᱜᱟᱱ ᱚᱠᱟ ᱚᱠᱟ ᱫᱚ ᱞᱟᱹᱭ ᱪᱟᱞ ᱨᱮ ᱥᱮ ᱨᱚᱲ ᱨᱚᱲ ᱨᱮ ᱠᱟᱛᱷᱟ ᱱᱚᱝᱠᱟ, ᱚᱠᱟ ᱫᱚ ᱢᱤᱫᱴᱮᱱ ᱵᱤᱥᱚᱭ ᱥᱮ ᱢᱤᱫᱴᱮᱱ ᱥᱟᱛᱟᱢ ᱵᱟᱵᱚᱫ ᱛᱮᱢ ᱨᱚᱲ ᱨᱚᱲ ᱛᱮ ᱟᱨᱦᱚᱸ ᱢᱤᱫᱴᱮᱱ ᱚᱱᱟᱜᱮ ᱮᱴᱟᱜᱟᱜ ᱮᱢ ᱨᱚᱲ ᱮᱦᱚᱵ ᱞᱮᱠᱷᱟᱱ ᱛᱷᱚᱲᱟ ᱟᱸᱡᱚᱢ ᱨᱮ ᱚᱱᱠᱟ ᱵᱩᱡᱷᱟᱹᱜ ᱠᱟᱱᱟ᱾ ᱚᱱᱠᱟ ᱜᱮ ᱱᱚᱣᱟ ᱤᱱᱴᱟᱨᱵᱷᱤᱭᱩ ᱨᱮᱦᱚᱸ ᱟᱸᱡᱚᱢ ᱨᱮ ᱚᱱᱠᱟ ᱵᱩᱡᱷᱟᱹᱜ ᱠᱟᱱᱟ ᱡᱮ ᱠᱷᱮᱨᱣᱟᱞ ᱵᱤᱨ ᱨᱮᱭᱟᱜ ᱞᱟᱹᱭ ᱥᱟᱰᱮ ᱠᱟᱛᱷᱟ ᱨᱮ ᱵᱟᱵᱚᱫ ᱛᱮ ᱞᱟᱹᱭ ᱞᱟᱹᱭ ᱛᱮᱜᱮ ᱩᱱᱤ ᱫᱚ ᱜᱚᱵᱮᱥᱚᱱᱟ ᱵᱟᱵᱚᱫ ᱛᱮᱦᱚᱸᱭ ᱨᱚᱲ ᱠᱮᱫᱟ᱾ ᱟᱨ ᱚᱱᱟᱨᱮ ᱱᱚᱝᱠᱟᱭ ᱜᱩᱨᱩ ᱜᱚᱢᱠᱮ ᱫᱚᱭ ᱞᱟᱹᱭ ᱟᱠᱟᱫᱼᱟ ᱢᱮᱱᱛᱮ᱾ ᱢᱮᱱᱠᱷᱟᱱ ᱤᱱᱟᱹ ᱥᱟᱶᱛᱮ ᱟᱡ ᱥᱮᱫ ᱠᱷᱚᱱ ᱠᱷᱮᱫ ᱦᱚᱸᱭ ᱥᱚᱫᱚᱨ ᱠᱮᱫᱟ ᱡᱮ ᱡᱩᱫᱤ ᱤᱧᱟᱹᱜ ᱨᱚᱲ ᱛᱮ ᱱᱚᱝᱠᱟ ᱵᱩᱡᱷᱟᱹᱣ ᱮᱱ ᱠᱷᱟᱡ ᱫᱚ ᱚᱱᱟ ᱞᱟᱹᱜᱤᱫ ᱫᱚ ᱵᱚᱞᱮ ᱩᱱᱤ ᱦᱚᱸ ᱛᱷᱚᱲᱟ ᱢᱚᱱᱮ ᱫᱚ ᱫᱩᱠ ᱮ ᱟᱹᱭᱠᱟᱹᱣ ᱠᱮᱫᱟ ᱟᱨ ᱥᱮ ᱞᱟᱹᱭ ᱠᱮᱫᱟ ᱡᱮ ᱚᱱᱟᱛᱮ ᱱᱚᱣᱟ ᱤᱧᱟᱹᱜ ᱞᱟᱹᱭ ᱛᱮ ᱡᱩᱫᱤ ᱱᱚᱝᱠᱟ ᱵᱩᱡᱷᱟᱹᱣ ᱟᱠᱟᱱ ᱠᱷᱟᱡ ᱫᱚ ᱛᱚᱵᱮ ᱚᱱᱟ ᱞᱟᱹᱜᱤᱫ ᱫᱚ ᱤᱧ ᱤᱠᱟᱹ ᱦᱚᱧ ᱠᱷᱚᱡᱽ ᱠᱟᱱᱟ᱾ ᱫᱩᱠ ᱵᱚᱱ ᱟᱹᱭᱠᱟᱹᱣᱮᱫ ᱠᱟᱱᱟ ᱟᱵᱚ ᱦᱚᱸ, ᱢᱮᱱᱠᱷᱟᱡ ᱵᱚᱱ ᱠᱩᱨᱩᱢᱩᱴᱩᱭᱟ ᱡᱮᱢᱚᱱ ᱱᱚᱝᱠᱟᱱᱟᱜ ᱡᱤᱱᱤᱥ ᱫᱚ ᱟᱨ ᱟᱵᱚᱣᱟᱜ ᱩᱪᱷᱟᱹᱱ ᱛᱟᱞᱟᱛᱮ ᱡᱮᱢᱚᱱ ᱟᱸᱡᱚᱢ ᱵᱩᱡᱷᱟᱹᱣ ᱨᱮ ᱚᱥᱩᱵᱤᱫᱷᱟ ᱦᱩᱭᱩᱜ, ᱚᱱᱟ ᱫᱚ ᱡᱮᱢᱚᱱ ᱟᱞᱚ ᱵᱚᱱ ᱦᱩᱭ ᱦᱚᱪᱚᱭ᱾ ᱟᱨᱦᱚᱸ ᱪᱤᱴᱷᱤ ᱢᱮᱱᱟᱜᱼᱟ? ᱦᱮᱸ ᱫᱟᱹᱭ, ᱧᱮᱞᱚᱜᱚᱜ ᱠᱟᱱᱟ ᱟᱸᱡᱚᱢᱤᱭᱟᱹ ᱟᱠᱷᱲᱟ ᱨᱮ ᱟᱨᱦᱚᱸ ᱢᱤᱫᱴᱟᱝ ᱪᱤᱴᱷᱤ ᱥᱟᱠᱟᱢ ᱥᱮᱞᱮᱫ ᱟᱠᱟᱱᱟ᱾ ᱱᱚᱣᱟ ᱦᱚᱸ ᱧᱮᱞᱚᱜᱚᱜ ᱠᱟᱱᱟ ᱥᱟᱱᱛᱟᱲᱤ ᱟᱠᱷᱲᱟ ᱨᱮᱭᱟᱜ ᱡᱟᱦᱟᱸ ᱤᱢᱮᱞ ᱴᱷᱤᱠᱟᱹᱱᱟ, ᱚᱱᱟ ᱴᱷᱤᱠᱟᱹᱱᱟ ᱛᱮ ᱱᱚᱣᱟ ᱪᱤᱴᱷᱤ ᱥᱟᱠᱟᱢ ᱫᱚ ᱦᱮᱡ ᱟᱠᱟᱱᱟ᱾ ᱦᱮᱸ, ᱦᱮᱸ᱾ ᱱᱚᱣᱟ ᱪᱤᱴᱷᱤ ᱥᱟᱠᱟᱢ ᱫᱚᱭ ᱠᱳᱞ ᱟᱠᱟᱫᱟ ᱦᱟᱨᱟᱫᱷᱚᱱ ᱥᱤᱝ, ᱜᱷᱟᱴᱟᱞ, ᱯᱚᱪᱷᱤᱢ ᱢᱮᱫᱽᱱᱤᱯᱩᱨ ᱠᱷᱚᱱ᱾ ᱦᱮᱸ᱾ ᱫᱟᱹᱭ, ᱱᱚᱣᱟ ᱪᱤᱴᱷᱤ ᱥᱟᱠᱟᱢ ᱨᱮ ᱚᱞᱮᱫ ᱠᱟᱱᱟ ᱡᱮ ᱥᱟᱱᱛᱟᱲᱤ ᱯᱨᱳᱜᱨᱟᱢ ᱨᱮ 10 ᱠᱷᱚᱱ 12 ᱥᱴᱩᱰᱮᱱᱴ ᱠᱚ ᱞᱟᱹᱜᱤᱫ ᱥᱟᱛᱟᱢ ᱵᱟᱵᱚᱛ ᱜᱟᱞᱚᱪ ᱟᱠᱷᱲᱟ ᱮᱛᱚᱦᱚᱵᱚᱜ᱾ ᱟᱪᱪᱷᱟ, ᱟᱫᱚ ᱢᱟᱲᱟᱝ ᱨᱮ ᱟᱹᱰᱤ ᱟᱹᱰᱤ ᱜᱩᱱ ᱢᱟᱱᱟᱣ ᱡᱚᱦᱟᱨ, ᱱᱚᱣᱟ ᱪᱤᱴᱷᱤ ᱥᱟᱠᱟᱢ ᱮᱢ ᱠᱳᱞ ᱟᱠᱟᱣᱟᱫ ᱞᱮᱭᱟ᱾ ᱟᱨ ᱤᱱᱟᱹ ᱥᱟᱶᱛᱮ ᱱᱚᱣᱟ ᱞᱟᱹᱜᱤᱫ ᱦᱚᱸ ᱜᱩᱱ ᱢᱟᱱᱟᱣ ᱡᱚᱦᱟᱨ ᱡᱮ ᱟᱵᱚᱨᱮᱱ ᱜᱤᱫᱽᱨᱟᱹ ᱠᱚᱣᱟᱜ ᱚᱞᱚᱜ ᱯᱟᱲᱦᱟᱣ ᱤᱫᱤ ᱠᱟᱛᱮ ᱢᱤᱫᱴᱮᱱ ᱟᱹᱰᱤ ᱢᱚᱡᱽ ᱥᱟᱱᱟ ᱜᱮᱢ ᱞᱟᱹᱭ ᱥᱚᱫᱚᱨ ᱟᱠᱟᱫᱼᱟ᱾ ᱟᱫᱚ ᱢᱤᱫᱴᱮᱱ ᱠᱟᱛᱷᱟ ᱛᱷᱚᱲᱟ ᱜᱟᱱ ᱵᱟᱞᱮ ᱵᱩᱡᱷᱟᱹᱣ ᱟᱴᱠᱟᱨ ᱧᱚᱜ ᱮᱫᱟ ᱡᱮ 10 ᱠᱷᱚᱱ 12 ᱥᱴᱩᱰᱮᱱᱴ᱾ ᱟᱫᱚ ᱤᱧ ᱵᱩᱡᱷᱟᱹᱣᱮᱫ ᱠᱟᱱᱟ ᱥᱤᱛᱟᱨᱟᱢ, ᱯᱟᱥᱮᱡ 10 ᱠᱷᱚᱱ 12 ᱠᱞᱟᱥ, ᱦᱮᱸ, ᱠᱞᱟᱥ ᱨᱮᱱ ᱥᱴᱩᱰᱮᱱᱴ ᱠᱚ ᱞᱟᱹᱜᱤᱫ ᱮ ᱱᱚᱣᱟ ᱠᱟᱛᱷᱟ ᱫᱚᱭ ᱚᱞ ᱠᱳᱞᱮᱫ ᱠᱟᱱᱟ᱾ 10 ᱠᱷᱚᱱ 12 ᱠᱞᱟᱥ ᱨᱮᱱ ᱥᱮ ᱪᱟᱱᱟᱪ ᱨᱮᱱ ᱥᱴᱩᱰᱮᱱᱴ ᱠᱚ ᱞᱟᱹᱜᱤᱫ ᱚᱠᱟ ᱯᱨᱳᱜᱨᱟᱢ ᱦᱩᱭᱩᱜ, ᱚᱱᱟ ᱫᱚ ᱟᱞᱮᱭᱟᱜ, ᱢᱮᱱᱮᱠ ᱚᱠᱟ ᱚᱞ ᱤᱱᱰᱤᱭᱟ ᱨᱮᱰᱤᱭᱳ ᱥᱮ ᱟᱠᱟᱥᱵᱟᱬᱤ ᱨᱮᱭᱟᱜ ᱢᱤᱫᱴᱮᱡ ᱯᱚᱞᱤᱥᱤ ᱢᱮᱴᱟᱨ ᱠᱟᱱᱟ᱾ ᱟᱨ ᱚᱱᱟ ᱯᱚᱞᱤᱥᱤ ᱢᱮᱴᱟᱨ ᱤᱫᱤ ᱠᱟᱛᱮ ᱱᱚᱣᱟ ᱫᱚᱞᱮ ᱢᱮᱛᱟᱜ ᱠᱟᱱᱟ ᱮᱰᱩᱠᱮᱥᱚᱱ ᱵᱨᱚᱰᱠᱟᱥᱴ᱾ ᱟᱫᱚ ᱚᱱᱟ ᱮᱰᱩᱠᱮᱥᱚᱱ ᱵᱨᱚᱰᱠᱟᱥᱴ ᱨᱮᱭᱟᱜ ᱫᱚ ᱢᱤᱫᱴᱮᱡ ᱡᱩᱫᱟᱹ ᱯᱚᱞᱤᱥᱤ ᱢᱮᱱᱟᱜᱼᱟ, ᱚᱱᱟ ᱨᱮᱭᱟᱜ ᱡᱩᱫᱟᱹ ᱯᱞᱮᱱᱤᱝ ᱢᱤᱫᱴᱮᱱ ᱦᱩᱭᱩᱜᱼᱟ᱾ ᱚᱱᱟ ᱫᱚ ᱛᱷᱚᱲᱟ ᱡᱤᱞᱤᱧ ᱧᱚᱜ ᱯᱞᱮᱱᱤᱝ ᱠᱟᱹᱢᱤ ᱦᱚᱨᱟ ᱠᱟᱱᱟ᱾ ᱟᱨ ᱚᱱᱟ ᱫᱚ ᱮᱠᱫᱚᱢ ᱛᱩᱨᱟᱹᱱᱛ ᱫᱚ ᱵᱟᱞᱮ ᱮᱦᱚᱵ ᱫᱟᱲᱮᱭᱟᱜᱼᱟ᱾ ᱚᱱᱟ ᱞᱟᱹᱜᱤᱫ ᱫᱚ ᱟᱞᱮ ᱪᱮᱛᱟᱱ ᱚᱠᱚᱭ ᱢᱮᱱᱟᱜ ᱠᱚ ᱞᱟᱹᱴᱩ ᱚᱫᱷᱤᱠᱟᱨᱤ ᱠᱚ ᱥᱮ ᱚᱯᱷᱤᱥᱟᱨᱥ ᱠᱚ, ᱩᱱᱠᱩ ᱴᱷᱮᱡ ᱠᱷᱚᱱ ᱚᱱᱟ ᱞᱟᱹᱜᱤᱫ ᱟᱞᱮ ᱫᱚ ᱯᱟᱨᱢᱤᱥᱚᱱ ᱦᱟᱛᱟᱣ ᱦᱩᱭᱩᱜ ᱛᱟᱞᱮᱭᱟ᱾ ᱢᱮᱱᱠᱷᱟᱱ ᱥᱴᱩᱰᱮᱱᱴ ᱠᱚ ᱞᱟᱹᱜᱤᱫ ᱡᱩᱫᱤ ᱚᱱᱠᱟ ᱡᱟᱦᱟᱱ ᱥᱟᱛᱟᱢ ᱵᱟᱵᱚᱫ ᱛᱮ, ᱚᱠᱟ ᱥᱤᱞᱮᱵᱟᱥ ᱨᱮ ᱚᱠᱟ ᱥᱟᱛᱟᱢ ᱛᱟᱦᱮᱱ ᱠᱟᱱ, ᱚᱱᱟ ᱠᱚ ᱵᱟᱵᱚᱫ ᱛᱮ ᱜᱤᱫᱽᱨᱟᱹ ᱠᱚ ᱞᱟᱹᱭ ᱟᱠᱚ ᱨᱮᱭᱟᱜ ᱛᱟᱦᱮᱱ ᱠᱷᱟᱡ ᱫᱚ, ᱚᱱᱟ ᱵᱟᱵᱚᱫ ᱨᱮ ᱡᱟᱦᱟᱸᱭ ᱢᱟᱪᱮᱫ ᱠᱚ ᱴᱷᱮᱡ ᱠᱷᱚᱱ ᱵᱚᱱ ᱛᱷᱩᱛᱤ ᱞᱮᱠᱟ ᱵᱚᱱ ᱦᱩᱭ ᱦᱚᱪᱚ ᱫᱟᱲᱮᱭᱟᱜᱼᱟ᱾ ᱤᱱᱟᱹ ᱫᱚᱵᱚᱱ ᱫᱟᱲᱮᱭᱟᱜ ᱜᱮᱭᱟ᱾ ᱟᱠᱷᱲᱟ ᱫᱚᱵᱚᱱ ᱩᱪᱷᱟᱹᱱ ᱫᱟᱲᱮᱭᱟᱜ ᱜᱮᱭᱟ᱾ ᱦᱮᱸ, ᱢᱮᱱᱠᱷᱟᱡ ᱢᱤᱫᱴᱮᱡ ᱚᱱᱟ ᱠᱞᱟᱥᱨᱩᱢ ᱴᱤᱪᱤᱝ ᱞᱮᱠᱟ ᱚᱠᱟᱴᱟᱜ ᱦᱩᱭᱩᱜ, ᱚᱱᱟ ᱞᱟᱹᱜᱤᱫ ᱫᱚ ᱛᱷᱚᱲᱟ ᱞᱮᱱᱫᱤ ᱯᱨᱚᱥᱮᱥ ᱦᱩᱭᱩᱜ ᱠᱟᱱᱟ᱾ ᱚᱱᱟ ᱫᱚ ᱯᱚᱞᱤᱥᱤ ᱢᱮᱴᱟᱨ ᱨᱮ ᱦᱤᱡᱩᱜ ᱠᱟᱱᱛᱮ ᱩᱱᱟᱹᱜ ᱩᱥᱟᱹᱨᱟ ᱫᱚ ᱵᱟᱵᱚᱱ ᱠᱚᱨᱟᱣ ᱫᱟᱲᱮᱭᱟᱜᱼᱟ᱾ ᱟᱨᱦᱚᱸ ᱪᱤᱴᱷᱤ ᱢᱮᱱᱟᱜᱼᱟ᱾ ᱫᱟᱹᱭ, ᱟᱫᱚ ᱧᱮᱞᱚᱜᱚᱜ ᱠᱟᱱᱟ ᱱᱚᱰᱮ ᱯᱮᱭᱟ ᱥᱩᱢᱩᱝ ᱜᱮ ᱪᱤᱴᱷᱤ ᱥᱟᱠᱟᱢ ᱫᱚ ᱢᱮᱱᱟᱜᱼᱟ᱾ ᱛᱤᱱᱟᱹᱜ ᱠᱚ ᱚᱞ ᱟᱠᱟᱣᱟᱫ ᱵᱚᱱ ᱱᱚᱣᱟ ᱪᱤᱴᱷᱤ ᱥᱟᱠᱟᱢ ᱠᱚ, ᱱᱩᱠᱩ ᱡᱚᱛᱚ ᱠᱚ ᱜᱩᱱ ᱢᱟᱱᱟᱣ ᱡᱚᱦᱟᱨ ᱮᱢᱟ ᱠᱚ ᱠᱟᱱᱟ ᱥᱟᱱᱛᱟᱞᱤ ᱟᱠᱷᱲᱟ ᱥᱮᱫ ᱠᱷᱚᱱ᱾ ᱟᱨ ᱱᱚᱝᱠᱟ ᱜᱮ ᱟᱞᱮᱭᱟᱜ ᱩᱪᱷᱟᱹᱱ ᱟᱸᱡᱚᱢ ᱠᱟᱛᱮ ᱪᱤᱴᱷᱤ ᱠᱚ ᱚᱞ ᱠᱳᱞ ᱟᱞᱮ ᱯᱮ᱾ ᱦᱮᱸ ᱫᱟᱹᱭ, ᱱᱚᱣᱟ ᱜᱮ ᱥᱟᱱᱟᱢ ᱟᱸᱡᱚᱢᱤᱭᱟᱹ ᱠᱚᱴᱷᱮᱱ ᱱᱮᱦᱚᱨ ᱡᱮ ᱱᱮᱦᱚᱨ ᱥᱟᱠᱟᱢ ᱦᱩᱭᱩᱜ, ᱡᱟᱦᱟᱱ ᱫᱤᱥ ᱦᱩᱫᱤᱥ ᱦᱩᱭᱩᱜ ᱟᱠᱷᱲᱟ ᱵᱟᱵᱚᱫ, ᱥᱟᱱᱟᱢ ᱞᱮᱠᱟᱱᱟᱜ ᱪᱤᱴᱷᱤ ᱥᱟᱠᱟᱢ ᱫᱚᱠᱚ ᱠᱳᱞ ᱫᱟᱲᱮᱭᱟᱜᱼᱟ ᱱᱚᱣᱟ ᱟᱸᱡᱚᱢᱤᱭᱟᱹ ᱟᱠᱷᱲᱟ ᱨᱮ᱾ ᱵᱟᱨᱭᱟ ᱫᱷᱟᱨᱟᱛᱮ ᱪᱤᱴᱷᱤ ᱥᱟᱠᱟᱢ ᱫᱚ ᱠᱳᱞ ᱫᱟᱲᱮᱭᱟᱜᱼᱟ ᱯᱮ᱾ ᱢᱤᱫᱴᱟᱝ ᱫᱚ ᱠᱟᱱᱟ ᱥᱟᱱᱛᱟᱲᱤ ᱟᱠᱷᱲᱟ ᱨᱮᱭᱟᱜ ᱡᱟᱦᱟᱸ ᱤᱢᱮᱞ ᱴᱷᱤᱠᱟᱹᱱᱟ, ᱚᱱᱟ ᱫᱚ ᱦᱩᱭᱩᱜ ᱠᱟᱱᱟ airsanthaliprogram@gmail.com᱾ ᱥᱟᱱᱟᱢᱟᱜ ᱜᱮ ᱦᱩᱰᱤᱧ ᱟᱠᱷᱚᱨ ᱛᱮ ᱚᱞ ᱦᱩᱭᱩᱜᱼᱟ, airsanthaliprogramme@gmail.com᱾ ᱟᱨ ᱰᱟᱠ ᱛᱟᱞᱟᱛᱮ ᱪᱤᱴᱷᱤ ᱥᱟᱠᱟᱢ ᱠᱚ ᱠᱳᱞ ᱨᱮᱱᱟᱜ ᱴᱷᱤᱠᱟᱹᱱᱟ ᱫᱚ ᱥᱟᱱᱛᱟᱲᱤ ᱟᱠᱷᱲᱟ, care of Station Director, All India Radio, Akashvani Bhavan, Eden Gardens, Kolkata 700001᱾ ᱟᱫᱚ ᱟᱥ ᱟᱨ ᱵᱷᱚᱨᱥᱟ ᱢᱮᱱᱟᱜᱼᱟ ᱡᱮ ᱟᱨᱦᱚᱸ ᱪᱤᱴᱷᱤ ᱱᱚᱝᱠᱟ ᱜᱮᱠᱚ ᱠᱳᱞ ᱟᱵᱚᱱᱟ᱾ ᱟᱨ ᱟᱸᱡᱚᱢᱤᱭᱟᱹ ᱟᱠᱷᱲᱟ ᱫᱚ ᱡᱟᱣ ᱥᱤᱸᱜᱮ ᱢᱟᱦᱟ ᱜᱮᱵᱚᱱ ᱟᱸᱡᱚᱢ ᱦᱚᱪᱚ ᱠᱚᱣᱟ᱾ ᱟᱫᱚ ᱢᱟ ᱛᱮᱦᱮᱧ ᱫᱚ ᱱᱮᱰᱮ ᱜᱮ ᱢᱩᱪᱟᱹᱫ ᱮᱫ ᱠᱟᱱᱟ᱾ ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ᱾ ᱢᱟ ᱡᱚᱦᱟᱨ᱾ ᱡᱚᱦᱟᱨ᱾ ᱟᱸᱡᱚᱢ ᱠᱮᱫ ᱛᱟᱵᱚᱱᱟᱯᱮ ᱟᱸᱡᱚᱢᱤᱭᱟᱹ ᱟᱠᱷᱲᱟ᱾ ᱥᱟᱯᱲᱟᱣ ᱨᱮᱫᱚᱭ ᱛᱟᱦᱮᱸ ᱠᱟᱱᱟ ᱱᱟᱣᱢᱤ ᱥᱟᱱᱛᱤ ᱦᱮᱢᱵᱨᱚᱢ, ᱥᱟᱶᱛᱮᱭ ᱛᱟᱦᱮᱸ ᱠᱟᱱᱟ ᱥᱤᱛᱟᱨᱟᱢ ᱵᱟᱥᱠᱮ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱮᱨᱮᱧ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ, ᱰᱮᱵᱷᱤᱰ ᱵᱟᱥᱠᱮ ᱟᱨ ᱥᱟᱶᱛᱮᱱ ᱠᱚᱣᱟᱜ, ᱟᱨ ᱮ ᱥᱮᱨᱮᱧᱟ ᱵᱤᱥᱥᱚᱢᱵᱚᱨ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾